ᱛᱤᱱᱟᱹᱜ ᱜᱮ ᱵᱚᱞᱮ ᱢᱤᱫ ᱜᱷᱟᱹᱲᱤ ᱞᱟᱹᱜᱤᱫ ᱵᱚᱞᱮ ᱟᱵᱚᱨᱮᱱ ᱢᱩᱠᱷᱭᱚ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱦᱚᱸᱧ ᱨᱩᱣᱟᱹᱲ ᱵᱚᱞᱮ ᱟᱵᱚᱨᱮ ᱚᱱᱟ ᱟᱡ ᱨᱮ ᱚᱱᱟ ᱳᱡᱚᱱ ᱵᱟᱹᱱᱩᱜ ᱛᱟᱭᱟ ᱥᱮ ᱩᱱᱟᱹᱜ ᱵᱟᱠᱚ ᱢᱮᱱᱟ ᱵᱚᱞᱮ ᱩᱱᱟᱹᱜ ᱫᱟᱲᱮ ᱵᱟᱭ ᱟᱹᱭᱠᱟᱹᱣᱟ᱾ ᱵᱚᱞᱮ ᱢᱟᱢᱩᱞᱤ ᱢᱤᱫᱴᱮᱱ ᱢᱟᱦᱟᱛᱚ ᱦᱚᱸ ᱡᱩᱫᱤ ᱥᱮᱞᱮᱫ ᱞᱮᱱᱠᱷᱟᱡ, ᱩᱱᱤ ᱛᱟᱭᱚᱢ ᱨᱮ ᱡᱩᱫᱤ 50ᱴᱤ ᱦᱚᱲ ᱢᱮᱱᱟᱜ ᱠᱚ ᱠᱷᱟᱡ, ᱵᱚᱞᱮ ᱩᱱᱤ ᱩᱱᱟᱹᱜ ᱠᱟᱡᱟᱠ ᱟᱡ ᱥᱩᱯᱩᱨᱮ ᱟᱹᱜᱩᱭᱮᱭᱟ, ᱩᱱᱟᱹᱜ ᱠᱟᱡᱟᱠ ᱩᱱᱤ ᱵᱷᱮᱞᱩᱭ ᱮᱢᱟᱣᱟᱭᱟ᱾ ᱢᱮᱛᱟᱜ ᱢᱮ ᱟᱞᱜᱮᱞ ᱟᱨᱦᱚᱸ MP MLA ᱛᱤᱱᱟᱹᱜ ᱢᱮᱱᱟᱜ ᱠᱚᱣᱟ᱾ ᱟᱢ ᱫᱚ ᱢᱤᱫᱴᱮᱱ ᱥᱴᱩᱰᱮᱱᱴ ᱠᱟᱱᱟᱢ, ᱟᱫᱚ ᱚᱱᱟ ᱤᱭᱟᱹᱛᱮ ᱟᱢᱤᱧ ᱠᱩᱞᱤ ᱢᱮᱭᱟ ᱡᱮ ᱱᱤᱛᱚᱜ ᱟᱵᱚᱣᱟᱜ ᱱᱚᱣᱟ ᱫᱤᱥᱚᱢ ᱨᱮ ᱥᱮ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮ ᱱᱚᱣᱟ ᱥᱟᱱᱛᱟᱲ ᱯᱟᱨᱜᱟᱱᱟ ᱨᱮ ᱧᱮᱞᱚᱜᱚᱜ ᱠᱟᱱᱟ ᱟᱹᱰᱤ ᱩᱛᱟᱹᱨ ᱥᱠᱩᱞ ᱠᱚ ᱵᱚᱱᱫ ᱮᱱᱟ᱾ ᱟᱫᱚ ᱱᱚᱣᱟ ᱨᱮ ᱟᱢ ᱥᱚᱨᱠᱟᱨ ᱪᱮᱫ ᱮᱢ ᱢᱮᱛᱟᱭᱟ? ᱤᱧ ᱫᱚ ᱥᱚᱨᱠᱟᱨ ᱱᱚᱣᱟᱧ ᱢᱮᱛᱟᱣᱟᱭᱟ, ᱧᱮᱞ ᱢᱮ, ᱥᱚᱨᱠᱟᱨ ᱛᱤᱱ ᱦᱟᱹᱵᱤᱡ ᱱᱚᱣᱟ ᱟᱵᱚᱣᱟᱜ ᱫᱤᱥᱚᱢ ᱨᱮ ᱠᱷᱟᱥ ᱠᱟᱨᱠᱮ ᱱᱚᱣᱟ ᱵᱟᱨᱭᱟ ᱡᱤᱱᱤᱥ ᱵᱚᱞᱮ ᱫᱷᱮᱭᱟᱱ ᱮᱢᱚᱜ ᱡᱟᱹᱨᱩᱲ ᱠᱟᱱ ᱛᱟᱢᱟ᱾ ᱢᱤᱫᱴᱮᱱ ᱦᱩᱭᱱᱟ ᱥᱣᱟᱥᱛᱷ ᱟᱨ ᱢᱤᱫᱴᱮᱱ ᱦᱩᱭᱱᱟ ᱥᱤᱠᱪᱷᱟ᱾ ᱡᱟᱦᱟᱸ ᱛᱤᱥ ᱥᱚᱨᱠᱟᱨ ᱵᱚᱞᱮ ᱟᱭᱟᱜ ᱢᱚᱱᱮ ᱡᱩᱫᱤ ᱱᱚᱣᱟ ᱥᱣᱟᱥᱛᱷ ᱵᱤᱵᱷᱟᱜᱽ ᱨᱮ ᱟᱨ ᱱᱚᱣᱟ ᱥᱤᱠᱪᱷᱟ ᱵᱤᱵᱷᱟᱜᱽ ᱨᱮ ᱞᱟᱜᱟᱣᱟ, ᱢᱮᱛᱟᱜ ᱢᱮ ᱟᱵᱚ ᱦᱚᱲ ᱦᱚᱯᱚᱱ ᱟᱨ ᱟᱹᱭᱩᱨ ᱨᱮᱱᱟᱜ ᱡᱟᱹᱨᱩᱲ ᱵᱟᱹᱱᱩᱜᱼᱟ᱾ ᱟᱠᱚ ᱛᱮᱜᱮ ᱴᱷᱤᱠ ᱢᱚᱡᱽ ᱰᱟᱦᱟᱨ ᱠᱚ ᱧᱮᱞ ᱧᱟᱢᱟ, ᱟᱵᱚ ᱦᱚᱲᱟᱜ ᱚᱠᱟ ᱞᱮᱠᱟ ᱛᱮᱵᱚᱱ ᱨᱩᱠᱷᱤᱭᱟᱹᱜᱼᱟ, ᱴᱷᱤᱠ ᱡᱚᱛᱚ ᱠᱚ ᱦᱩᱫᱤᱥ ᱫᱟᱨᱟᱢᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱱᱚᱣᱟ ᱚᱱᱛᱚᱨ ᱟᱹᱨᱥᱤ, ᱛᱤᱦᱤᱧ ᱤᱧ ᱱᱚᱣᱟ ᱯᱟᱹᱠᱩᱲ ᱡᱮᱞᱟ ᱨᱮᱱᱟᱜ ᱱᱚᱣᱟ ᱦᱤᱨᱚᱱᱯᱩᱨ ᱨᱮ ᱱᱚᱰᱮ ᱨᱮᱞᱤ ᱛᱟᱦᱮᱸ ᱠᱟᱱ, ᱟᱫᱚ ᱱᱚᱣᱟ ᱨᱮᱞᱤ ᱴᱷᱮᱡ ᱜᱤᱧ ᱦᱮᱡ ᱥᱮᱴᱮᱨ ᱟᱠᱟᱱᱟ᱾ ᱟᱫᱚ ᱱᱚᱣᱟ ᱨᱮᱞᱤ ᱠᱚᱫᱚ ᱦᱩᱭ ᱵᱟᱲᱟᱭᱮᱱᱟ᱾ ᱟᱫᱚ ᱱᱚᱰᱮ ᱨᱮᱞᱤ ᱪᱮᱫ ᱵᱟᱵᱚᱫ ᱛᱮ ᱦᱩᱭᱱᱟ, ᱟᱫᱚ ᱚᱱᱟ ᱠᱚ ᱵᱟᱠᱷᱨᱟ ᱛᱮᱜᱮ ᱢᱤᱫ ᱵᱟᱨ ᱠᱟᱛᱷᱟ ᱟᱵᱚ ᱵᱚᱱ ᱵᱟᱲᱟᱭᱟ ᱥᱮ ᱤᱧ ᱱᱚᱣᱟᱧ ᱛᱩᱢᱟᱹᱞ ᱟᱵᱚᱱᱟ ᱟᱨ ᱟᱯᱮ ᱥᱟᱱᱟᱢ ᱫᱤᱥᱚᱢ ᱦᱚᱲ ᱠᱚ ᱛᱟᱞᱟᱨᱮᱧ ᱥᱚᱫᱚᱨᱟ᱾ ᱟᱫᱚ ᱱᱚᱰᱮ ᱢᱤᱫᱴᱮᱱ ᱟᱵᱚᱨᱮᱱ ᱢᱤᱫ ᱵᱚᱭᱦᱟ ᱢᱮᱱᱟᱭᱟ, ᱟᱫᱚ ᱩᱱᱤ ᱥᱟᱶᱜᱮ ᱱᱚᱣᱟ ᱵᱟᱲᱟᱭ ᱞᱟᱹᱜᱤᱫ ᱤᱧ ᱠᱩᱨᱩᱢᱩᱴᱩᱭᱟ ᱡᱮ ᱱᱚᱣᱟ ᱛᱮᱦᱮᱧᱟᱜ ᱱᱚᱣᱟ ᱨᱮᱞᱤ ᱛᱟᱦᱮᱸ ᱠᱟᱱ, ᱱᱚᱣᱟ ᱪᱮᱫ ᱵᱟᱵᱚᱛ ᱦᱩᱭᱱᱟ ᱥᱮ ᱪᱮᱫ ᱵᱟᱠᱷᱨᱟ ᱛᱮ ᱦᱩᱭᱱᱟ, ᱪᱮᱫᱟᱜ ᱡᱟᱹᱨᱩᱲ ᱯᱟᱲᱟᱣᱱᱟ ᱛᱮᱦᱮᱧ ᱱᱚᱣᱟ ᱦᱤᱨᱚᱱᱯᱩᱨ ᱨᱮ ᱱᱚᱣᱟ ᱨᱮᱞᱤ ᱩᱰᱩᱠ ᱞᱟᱹᱜᱤᱫ᱾ ᱛᱚᱵᱮ ᱫᱮᱞᱟ ᱚᱱᱟ ᱠᱚ ᱵᱟᱠᱷᱨᱟ ᱜᱮ ᱢᱤᱫ ᱵᱟᱨ ᱠᱟᱛᱷᱟ ᱵᱚᱱ ᱵᱟᱲᱟᱭᱟ᱾ ᱛᱚᱵᱮ ᱥᱟᱱᱟᱢ ᱠᱷᱚᱡ ᱞᱟᱦᱟᱨᱮ ᱡᱚᱦᱟᱨ᱾ ᱡᱚᱦᱟᱨ, ᱡᱚᱦᱟᱨ᱾ ᱛᱚᱵᱮ ᱵᱚᱭᱦᱟ, ᱥᱟᱱᱟᱢ ᱠᱷᱚᱡ ᱞᱟᱦᱟᱨᱮ ᱟᱢ ᱱᱚᱣᱟ ᱚᱱᱛᱚᱨ ᱟᱹᱨᱥᱤ ᱨᱮ ᱱᱚᱣᱟ ᱪᱮᱱᱮᱞ ᱢᱟᱫᱽᱫᱷᱚᱢ ᱛᱮ ᱟᱢ ᱫᱤᱥᱚᱢ ᱦᱚᱲ ᱠᱚ ᱧᱮᱞᱮᱫ ᱢᱮᱭᱟ, ᱟᱫᱚ ᱡᱚᱛᱚ ᱠᱷᱚᱱ ᱞᱟᱦᱟᱨᱮ ᱟᱢᱟᱜ ᱯᱚᱨᱤᱪᱚᱭᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱢᱟᱲᱟᱝ ᱨᱮ ᱛᱮᱦᱮᱧ ᱱᱚᱣᱟ ᱟᱢᱟᱜ ᱚᱱᱛᱚᱨ ᱟᱹᱨᱥᱤ ᱪᱮᱱᱮᱞ ᱢᱟᱫᱽᱫᱷᱚᱢ ᱛᱮ ᱢᱤᱢᱤᱫ ᱧᱮᱧᱮᱞᱤᱭᱟᱹ ᱫᱤᱥᱚᱢ ᱯᱮᱲᱟ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱫᱚ ᱤᱧ ᱫᱚ ᱯᱟᱹᱠᱩᱲ KKM college ᱠᱷᱚᱱ ᱱᱤᱛᱚᱜ ᱯᱷᱤᱞᱦᱟᱞ ᱱᱚᱣᱟ ᱥᱴᱩᱰᱮᱱᱴ ᱠᱚ ᱟᱹᱭᱩᱨ ᱦᱚᱨᱟ ᱨᱮ ᱢᱤᱱᱟᱹᱧᱟ ᱥᱮ ᱪᱷᱟᱛᱨᱚ ᱱᱮᱛᱟ ᱢᱮᱱᱛᱮ ᱠᱚ ᱵᱟᱰᱟᱭ ᱫᱤᱧ ᱠᱟᱱᱟ᱾ ᱟᱪᱪᱷᱟ, ᱟᱹᱰᱤ ᱱᱟᱯᱟᱭ᱾ ᱛᱚᱵᱮ ᱛᱮᱦᱮᱧ ᱟᱢ ᱪᱷᱟᱛᱨᱚ ᱱᱮᱛᱟ ᱠᱟᱱᱟᱢ, ᱱᱚᱣᱟ ᱥᱠᱩᱞ ᱨᱮᱱ, ᱱᱚᱣᱟ ᱠᱚᱞᱮᱡᱽ ᱨᱮᱱ ᱥᱴᱩᱰᱮᱱᱴ ᱟᱢᱟᱜ ᱟᱹᱭᱩᱨ ᱨᱮᱢ ᱫᱚᱦᱚᱭᱮᱫ ᱠᱚᱣᱟ᱾ ᱟᱫᱚ ᱛᱮᱦᱮᱧ ᱱᱚᱣᱟ ᱱᱚᱰᱮ ᱦᱤᱨᱚᱱᱯᱩᱨ ᱨᱮ, ᱱᱚᱰᱮ ᱚᱠᱟ ᱫᱚ ᱨᱮᱞᱤ ᱦᱩᱭᱮᱱ, ᱟᱹᱠᱷᱤᱨ ᱱᱚᱣᱟ ᱨᱮᱞᱤ ᱨᱮᱭᱟᱜ ᱪᱮᱫ ᱡᱟᱹᱨᱩᱲ ᱯᱟᱲᱟᱣ ᱞᱮᱱᱟ ᱵᱚᱞᱮ ᱱᱚᱰᱮ ᱛᱮᱦᱮᱧ ᱨᱮᱞᱤ ᱩᱰᱩᱠ ᱮᱱᱟ ᱢᱮᱱᱛᱮ? ᱫᱩᱠ ᱨᱮᱱᱟᱜ ᱠᱟᱛᱷᱟ ᱠᱟᱱᱟ, ᱥᱳᱥᱟᱞ ᱢᱤᱰᱤᱭᱟ ᱡᱩᱜᱽ ᱠᱟᱱᱟ᱾ ᱦᱮᱸ, ᱫᱤᱥᱚᱢ ᱦᱚᱲ ᱥᱟᱱᱟᱢ ᱦᱚᱲ ᱜᱮᱵᱚᱱ ᱵᱟᱰᱟᱭ ᱜᱮᱭᱟ᱾ ᱛᱮᱦᱮᱧ ᱡᱟᱦᱟᱸ ᱵᱚᱱ ᱧᱮᱞᱮᱫ ᱠᱟᱱ ᱱᱤᱛᱚᱜ ᱱᱚᱣᱟ ᱡᱷᱟᱲᱠᱷᱚᱸᱰ ᱨᱮ ᱡᱟᱦᱟᱸ ᱫᱚ ᱮᱠᱟᱞᱛᱮ ᱥᱮᱸᱜᱮᱞ ᱞᱮᱠᱟ ᱱᱚᱜᱼᱚᱭ ᱱᱤᱛᱚᱜ ᱩᱫᱽᱜᱟᱹᱣ ᱟᱠᱟᱱ ᱥᱮ ᱜᱚᱴᱟ ᱱᱚᱜᱼᱚᱭ ᱡᱩᱞ ᱯᱟᱥᱱᱟᱣ ᱠᱟᱱ, ᱛᱮᱦᱮᱧ ᱱᱩᱠᱩ ᱠᱩᱲᱢᱤ ᱢᱟᱦᱛᱚ ᱡᱟᱦᱟᱸ ᱵᱚᱱ ᱢᱮᱛᱟᱣ ᱠᱚ ᱠᱟᱱ, ᱱᱩᱠᱩ ᱛᱮᱦᱮᱧ ᱟᱵᱚᱣᱟᱜ ᱡᱟᱦᱟᱸ ᱫᱚ ᱮᱱᱛᱮᱫ ᱱᱚᱣᱟ ST ᱟᱨᱚᱠᱥᱚᱱ ᱛᱤᱱᱟᱹᱜ ᱢᱮᱱᱟᱜ ᱛᱟᱵᱚᱱ ᱥᱮ ᱱᱚᱣᱟ ᱟᱹᱫᱤᱵᱟᱹᱥᱤ ᱠᱮᱴᱮᱜᱚᱨᱤ ᱨᱮ ᱛᱤᱱᱟᱹᱜ ᱡᱟᱹᱛ ᱵᱚᱱ ᱦᱤᱡᱩᱜ ᱠᱟᱱ, ᱦᱚ, ᱠᱷᱟᱲᱭᱟ, ᱮᱢᱟᱱ ᱮᱢᱟᱱ ᱠᱚ, ᱥᱟᱱᱛᱟᱞ, ᱳᱨᱟᱸᱣ, ᱢᱩᱱᱰᱟ᱾ ᱟᱫᱚ ᱛᱮᱦᱮᱧ ᱵᱚᱞᱮ ᱟᱹᱰᱤ ᱫᱩᱠ ᱨᱮᱱᱟᱜ ᱠᱟᱛᱷᱟ ᱠᱟᱱᱟ, ᱛᱮᱦᱮᱧ ᱟᱵᱚᱣᱟᱜ ᱥᱚᱝᱵᱤᱫᱷᱟᱱ ᱨᱮ ᱡᱟᱦᱟᱸ ᱫᱟᱲᱮ ᱵᱚᱱ ᱧᱟᱢ ᱟᱠᱟᱫ, ᱟᱵᱚᱣᱟᱜ ᱚᱛ ᱦᱟᱥᱟ ᱡᱚᱢᱤ ᱡᱟᱭᱜᱟ ᱞᱟᱹᱜᱤᱫ ᱥᱮ ᱟᱵᱚ ᱚᱠᱟ ᱟᱨᱚᱠᱥᱚᱱ ᱢᱮᱱᱟᱜ ᱛᱟᱵᱚᱱ, ᱟᱵᱚᱣᱟᱜ ᱢᱤᱢᱤᱫ ᱱᱚᱠᱨᱤ ᱞᱟᱹᱜᱤᱫ, ᱪᱟᱹᱠᱨᱤ ᱞᱟᱹᱜᱤᱫ ᱥᱮ ᱮᱢᱟᱱ ᱮᱢᱟᱱ ᱡᱟᱦᱟᱸ ᱫᱚ ᱟᱵᱚᱣᱟᱜ ᱠᱳᱴᱟ ᱢᱮᱱᱟᱜ ᱛᱟᱵᱚᱱ, ᱛᱮᱦᱮᱧ ᱱᱚᱣᱟ ᱧᱮᱞᱛᱮ ᱛᱮᱦᱮᱧ ᱱᱩᱠᱩ ᱞᱟᱞᱪᱤ ᱢᱟᱦᱛᱚ ᱢᱮᱛᱟᱣᱟᱜ ᱢᱮ, ᱱᱩᱠᱩ ᱠᱚ ᱞᱟᱞᱚᱪ ᱠᱟᱱᱟ ᱥᱮ ᱟᱵᱚ ᱦᱚᱲ ᱦᱚᱯᱚᱱᱟᱜ ᱱᱤᱛᱚᱜ ᱠᱚ ᱧᱮᱞᱮᱫ ᱠᱟᱱᱟ ᱥᱤᱪᱩᱭᱮᱥᱚᱱ ᱟᱹᱰᱤ ᱜᱮ ᱵᱟᱹᱲᱤᱡ ᱟᱠᱟᱱ ᱛᱟᱵᱚᱱᱟ᱾ ᱦᱮᱸ, ᱯᱟᱹᱦᱤᱞ ᱥᱤᱫᱟᱹ ᱠᱟᱹᱱᱦᱩ ᱫᱚ ᱱᱤᱛᱚᱜ ᱵᱟᱹᱱᱩᱜ ᱠᱤᱱᱟ, ᱛᱤᱞᱠᱟᱹ ᱢᱟᱹᱡᱷᱤ ᱵᱟᱹᱱᱩᱭᱟ, ᱥᱟᱢ ᱯᱟᱨᱜᱟᱱᱟ ᱵᱟᱹᱱᱩᱭᱟ, ᱵᱩᱡᱷᱟᱹᱣ ᱫᱟᱠᱚ ᱱᱚᱝᱠᱟᱱ ᱟᱹᱭᱩᱨ ᱦᱚᱲ ᱵᱟᱹᱱᱩᱜ ᱠᱚᱣᱟ᱾ ᱯᱟᱹᱦᱤᱞ ᱚᱠᱟ ᱢᱚᱛ ᱛᱟᱦᱮᱸ ᱠᱟᱱᱟ ᱦᱚᱲ ᱦᱚᱯᱚᱱ ᱨᱮ, ᱱᱤᱛᱚᱜ ᱚᱱᱟ ᱢᱚᱛ ᱵᱟᱹᱱᱩᱜᱼᱟ᱾ ᱟᱨ ᱚᱱᱟ ᱠᱚ ᱧᱮᱞ ᱛᱮᱜᱮ ᱛᱮᱦᱮᱧ ᱱᱩᱠᱩ ᱟᱵᱚᱣᱟᱜ ᱟᱨᱚᱠᱥᱚᱱ ᱧᱮᱞᱛᱮ ᱞᱟᱞᱚᱪ ᱡᱟᱱᱟᱢ ᱠᱚᱣᱟ ᱚᱠᱟ ᱢᱚᱱᱮ ᱨᱮ, ᱟᱨ ᱚᱱᱟ ᱞᱟᱞᱚᱪ ᱤᱭᱟᱹ ᱛᱮᱜᱮ ᱛᱮᱦᱮᱧ ᱱᱩᱠᱩ ᱱᱚᱜᱼᱚᱭ ᱛᱤᱨᱮ ᱵᱟᱥ ᱠᱚ ᱡᱟᱢᱮᱫ ᱠᱟᱱᱟ, ᱦᱮᱸ, ᱢᱤᱫ ᱜᱷᱟᱹᱲᱤᱡ ᱛᱮ ᱨᱮᱞ ᱠᱚ ᱡᱟᱢ ᱮᱫᱟ, ᱮᱢᱟᱱ ᱮᱢᱟᱱ ᱱᱚᱝᱠᱟᱱᱟᱜ ᱱᱩᱠᱩ ᱱᱤᱛᱚᱜ ᱯᱩᱨᱡᱳᱨ ᱠᱚ ᱵᱤᱨᱳᱫᱷᱮᱫ ᱠᱟᱱᱟ᱾ ᱥᱮ ᱥᱚᱨᱠᱟᱨ ᱵᱚᱞᱮ ᱚᱱᱟ ᱵᱤᱨᱳᱫᱷ ᱢᱟᱫᱽᱫᱷᱚᱢ ᱛᱮ ᱩᱱᱤ ᱠᱚ ᱮᱵᱷᱮᱱ ᱫᱮ ᱠᱟᱱᱟ, ᱢᱟ ᱡᱮᱢᱚᱱ ᱟᱞᱮ ᱦᱚᱸ ᱛᱤᱱᱟᱹᱜ ᱠᱩᱲᱢᱤ ᱥᱟᱢᱩᱫᱟᱭ ᱢᱮᱱᱟᱜ ᱞᱮᱭᱟ, ᱟᱞᱮ ᱡᱮᱢᱚᱱ ᱱᱚᱣᱟ ST category ᱨᱮᱞᱮ ᱥᱟᱢᱤᱞᱚᱜ᱾ ᱫᱩᱠ ᱨᱮᱱᱟᱜ ᱠᱟᱛᱷᱟ ᱠᱟᱱᱟ, ᱢᱟᱱ ᱞᱤᱭᱟ ᱢᱤᱫᱴᱮᱱ ᱟᱢᱟᱜ ᱛᱷᱟᱹᱨᱤ ᱫᱟᱠᱟ ᱡᱟᱦᱟᱸᱭ ᱨᱮᱡ ᱢᱮᱠᱷᱟᱡ ᱫᱚ ᱛᱷᱚᱲᱟ ᱢᱚᱱᱮ ᱚᱱᱛᱚᱨ ᱨᱮᱦᱚᱸ ᱨᱟᱸᱜᱟᱣ ᱟᱹᱭᱠᱟᱹᱜ ᱜᱮᱭᱟ᱾ ᱟᱨ ᱡᱚᱛᱚ ᱦᱚᱲ ᱮᱵᱷᱮᱱᱚᱜ ᱡᱟᱹᱨᱩᱲ ᱠᱟᱱ ᱛᱟᱵᱚᱱᱟ᱾ ᱛᱮᱦᱮᱧ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱦᱮᱸ, ᱛᱤᱱᱟᱹᱜ ᱟᱹᱫᱤᱵᱟᱹᱥᱤ ᱠᱮᱴᱮᱜᱚᱨᱤ ᱨᱮ ᱢᱮᱱᱟᱜ ᱵᱚᱱᱟ, ᱡᱚᱛᱚ ᱦᱚᱲ ᱟᱵᱚ ᱛᱮᱦᱮᱧ ᱩᱫᱽᱜᱟᱹᱣ ᱡᱟᱹᱨᱩᱲ ᱠᱟᱱ ᱛᱟᱵᱚᱱᱟ᱾ ᱟᱵᱚ ᱛᱮᱦᱮᱧ ᱱᱚᱣᱟ ᱞᱟᱹᱜᱤᱫ ᱥᱚᱲᱚᱠ ᱨᱮ ᱦᱤᱡᱩᱜ ᱡᱟᱹᱨᱩᱲ ᱠᱟᱱ ᱛᱟᱵᱚᱱᱟ᱾ ᱪᱮᱫᱟᱜ ᱛᱮᱫ ᱮᱢ ᱧᱮᱞ ᱞᱮᱠᱷᱟᱡ ᱱᱚᱣᱟ ᱡᱷᱟᱲᱠᱷᱚᱸᱰ ᱨᱮ ᱢᱟᱦᱛᱚ ᱫᱚ ᱟᱹᱰᱤ ᱱᱟᱥᱮᱱᱟᱜ ᱢᱮᱱᱟᱜ ᱠᱚᱣᱟ, ᱟᱹᱰᱤ ᱠᱚᱢ ᱜᱮᱭᱟ ᱠᱚ᱾ ᱱᱤᱛᱚᱜ ᱵᱚᱱ ᱧᱮᱞᱮᱫ ᱠᱚᱣᱟ ᱮᱠᱟᱞ ᱛᱮ ᱦᱟᱸᱜ ᱞᱟᱜᱟ ᱞᱮᱠᱚ ᱠᱷᱟᱡ, ᱞᱟᱜᱟ ᱞᱟᱜᱟ ᱛᱮᱵᱚᱱ ᱞᱟᱜᱟ ᱢᱤᱫᱴᱷᱮᱡ ᱞᱮᱠᱚ ᱠᱷᱟᱡ ᱮᱠᱟᱞ ᱛᱮ ᱱᱟᱥᱮᱱᱟᱜ ᱠᱚ ᱦᱩᱭᱩᱜᱼᱟ᱾ ᱛᱮᱦᱮᱧ ᱢᱤᱫᱴᱮᱱ ᱧᱮᱞᱮ ᱠᱟᱱᱟ ᱵᱚᱱ, ᱡᱟᱦᱟᱸ ᱫᱚ ᱰᱩᱢᱨᱤ ᱵᱤᱫᱷᱟᱱ ᱥᱚᱵᱷᱟ ᱠᱷᱚᱡ ᱢᱟᱢᱚᱞᱤ ᱥᱟᱦ ᱱᱩᱭ ᱡᱚᱭᱨᱟᱢ ᱡᱟᱦᱟᱸ ᱫᱚ ᱵᱤᱫᱷᱟᱭᱚᱠ ᱮ ᱵᱮᱱᱟᱣ ᱠᱟᱱᱟ, ᱪᱮᱫᱟᱜ ᱛᱮ ᱢᱟᱦᱛᱚ ᱵᱮᱞᱴ ᱠᱟᱱᱟ ᱚᱸᱰᱮ ᱵᱮᱱᱟᱣ ᱮᱱᱟᱭ, ᱢᱮᱱᱠᱷᱟᱱ ᱱᱩᱭ ᱟᱡ ᱮᱥᱠᱟᱨ ᱛᱮ ᱛᱮᱦᱮᱧ ᱱᱩᱭ ᱟᱹᱭᱩᱨᱮᱫ ᱠᱚ ᱵᱚᱞᱮ ᱵᱟᱝ, ᱟᱵᱚ ᱫᱚ ᱡᱟᱦᱟᱸ ᱞᱮᱠᱟ ᱛᱮᱜᱮ ᱱᱚᱣᱟ ST category ᱨᱮᱵᱚᱱ ᱥᱟᱢᱤᱞᱚᱜᱼᱟ᱾ ᱟᱫᱚ ᱱᱩᱠᱩ ᱴᱷᱮᱱ ᱧᱮᱞ ᱞᱮᱠᱷᱟᱡ ᱚᱱᱠᱟᱱᱟᱜ ST category ᱨᱮ ᱥᱟᱢᱤᱞᱚᱜ ᱞᱟᱹᱜᱤᱫ ᱪᱮᱫ ᱦᱚᱸ ᱚᱱᱠᱟᱱᱟᱜ ᱢᱚᱡᱽᱵᱩᱛ ᱮᱵᱷᱤᱰᱮᱱᱥ ᱵᱟᱹᱱᱩᱜ ᱛᱟᱠᱚᱣᱟ᱾ ᱢᱮᱛᱟᱜ ᱢᱮ ᱱᱩᱠᱩ ᱛᱤᱱᱨᱮ ᱥᱟᱨᱵᱷᱮ ᱦᱩᱭ ᱞᱮᱱ, ᱦᱮᱸ, ᱚᱱᱛᱤᱢ ᱥᱟᱨᱵᱷᱮ ᱢᱮᱛᱟᱜ ᱢᱮ 1932 ᱨᱮᱱᱟᱜ ᱥᱟᱨᱵᱷᱮ ᱥᱮᱴᱮᱞᱢᱮᱱᱴ ᱨᱮᱢ ᱧᱮᱞ ᱞᱮᱠᱷᱟᱡ ᱡᱚᱛᱚ ᱦᱚᱲ ᱛᱤᱱᱟᱹᱜ ᱟᱹᱫᱤᱵᱟᱹᱥᱤ ᱢᱮᱱᱟᱜ ᱠᱚ, ᱡᱚᱛᱚ ᱦᱚᱲᱟᱜ ᱚᱱᱟ ᱯᱟᱨᱪᱟ ᱠᱚᱨᱮ ᱥᱮ ᱠᱷᱟᱛᱤᱭᱟᱱ ᱨᱮᱢ ᱧᱮᱞ ᱞᱮᱠᱷᱟᱡ ᱵᱚᱞᱮ ᱚᱱᱩᱥᱩᱪᱤᱛ ᱡᱚᱱᱡᱟᱛᱤ ᱢᱮᱱᱛᱮ ᱛᱤᱱᱟᱹᱜ ᱟᱹᱫᱤᱵᱟᱹᱥᱤ ᱢᱮᱱᱟᱜ ᱠᱚ ᱩᱱᱠᱩ ᱵᱟᱰᱟᱭᱚᱜ ᱠᱟᱱᱟ᱾ ᱢᱮᱱᱠᱷᱟᱱ ᱡᱩᱫᱤ ᱱᱩᱠᱩ ᱠᱚ ᱢᱮᱱᱫᱟ ᱵᱟᱝ 1950 ᱞᱟᱦᱟᱨᱮ ᱟᱞᱮ ᱠᱚ ᱚᱪᱚᱜ ᱟᱠᱟᱫ ᱞᱮᱭᱟ, 1950 ᱞᱟᱦᱟ ᱨᱮᱠᱚ ᱚᱪᱚᱜ ᱟᱠᱟᱫ ᱯᱮᱭᱟ, ᱢᱮᱱᱠᱷᱟᱱ 1932 ᱨᱮᱫᱚ ᱪᱤᱠᱟᱹᱛᱮ ᱟᱯᱮ ᱫᱚ ᱱᱚᱣᱟ ᱠᱷᱟᱛᱤᱭᱟᱱ ᱨᱮᱫᱚ ᱵᱟᱹᱱᱩᱜ ᱯᱮᱭᱟ ᱚᱱᱩᱥᱩᱪᱤᱛ ᱡᱚᱱᱡᱟᱛᱤ ᱢᱮᱱᱛᱮ ᱫᱚ? ᱢᱤᱫᱴᱮᱱ ᱦᱩᱫᱤᱥ ᱨᱮᱱᱟᱜ ᱠᱟᱛᱷᱟ ᱠᱟᱱᱟ᱾ ᱟᱫᱚ ᱱᱩᱠᱩ ᱫᱚ ᱠᱷᱟᱢᱚᱠᱷᱟ ᱡᱚᱵᱚᱨᱡᱚᱥᱛᱤ ᱡᱳᱨ ᱠᱚ ᱞᱟᱜᱟᱣ ᱠᱟᱜᱼᱟ᱾ ᱩᱱ ᱡᱚᱠᱷᱚᱡ ᱛᱤᱨᱮ ᱥᱚᱝᱵᱤᱫᱷᱟᱱ ᱵᱮᱱᱟᱣ ᱮᱱ ᱛᱟᱵᱚᱱᱟ, ᱯᱟᱹᱦᱤᱞ ᱩᱛᱟᱹᱨᱤᱡ ᱢᱮᱛᱟᱜ ᱢᱮ ᱱᱚᱣᱟ ᱟᱵᱚ ᱵᱷᱟᱨᱚᱛ ᱫᱤᱥᱚᱢ ᱨᱤᱱ ᱯᱨᱚᱫᱷᱟᱱ ᱢᱚᱱᱛᱨᱤ ᱡᱚᱣᱟᱦᱚᱨᱞᱟᱞ ᱱᱮᱦᱨᱩᱭ ᱵᱮᱱᱟᱣ ᱮᱱᱟ᱾ ᱦᱮᱸ, ST ᱟᱭᱩᱠᱛ ᱠᱷᱚᱱ ST ᱪᱮᱫ ᱠᱚ ᱢᱮᱱᱟ, ᱱᱚᱣᱟ ᱫᱤᱞᱞᱤ ᱨᱮ ᱡᱟᱦᱟᱸ ᱢᱮᱱᱟᱜ ᱠᱚ ᱱᱩᱠᱩ ᱟᱵᱚᱨᱮᱱ SC ST act ᱱᱩᱠᱩ ᱪᱮᱭᱟᱨᱢᱮᱱ, ᱚᱸᱰᱮ ᱠᱷᱚᱱ ᱦᱚᱸᱠᱚ ᱥᱩᱪᱤᱛ ᱞᱮᱫ ᱠᱚᱣᱟ᱾ ᱥᱮ ᱜᱩᱡᱽᱨᱟᱴ ᱨᱮᱱ ᱢᱤᱫᱴᱮᱱ ᱥᱟᱝᱥᱚᱫ, ᱵᱟᱹᱧ ᱫᱤᱥᱟᱹᱭᱮᱫ ᱛᱟᱭᱟ ᱧᱩᱛᱩᱢ, ᱚᱱᱟ ᱚᱠᱛᱚ ᱨᱮ ᱩᱱᱤ ᱦᱚᱸᱠᱚ ᱡᱤᱢᱟᱹ ᱟᱫᱮ ᱛᱟᱦᱮᱸᱜᱼᱟ, ᱵᱚᱞᱮ ᱛᱤᱱᱟᱹᱜ ᱢᱟᱱᱞᱤᱭᱟ ᱱᱚᱣᱟ ᱥᱚᱝᱵᱤᱫᱷᱟᱱ ᱵᱮᱱᱟᱣ ᱮᱱᱟ, ᱱᱚᱣᱟ ᱥᱚᱝᱵᱤᱫᱷᱟᱱ ᱨᱮ ᱛᱤᱱᱟᱹᱜ ᱚᱱᱠᱟᱱ ᱠᱚ ᱢᱟᱱᱞᱤᱭᱟ ᱠᱟᱹᱴᱤᱡ ᱡᱟᱹᱛ ᱡᱟᱦᱟᱸᱭ ᱢᱮᱱᱟᱜ ᱠᱚᱣᱟ ᱥᱮ ᱱᱚᱣᱟ ST category ᱨᱮ ᱥᱟᱢᱤᱞᱚᱜ ᱞᱮᱠ ᱢᱮᱱᱟᱜ ᱠᱚᱣᱟ, ᱛᱚᱵᱮ ᱩᱱᱠᱩ ᱠᱚ ᱦᱚᱲ ᱢᱟᱱᱞᱤᱭᱟ ᱠᱚ ᱵᱚᱧᱪᱤᱛ ᱠᱟᱱ ᱠᱷᱟᱡ, ᱛᱚᱵᱮ ᱫᱮ ᱫᱮᱞᱟ ᱩᱱᱠᱩ ᱦᱚᱸᱵᱚᱱ ᱦᱚᱦᱚ ᱥᱟᱢᱴᱟᱣ ᱠᱚᱣᱟ ᱟᱨ ᱵᱚᱱ ᱥᱮᱞᱮᱫ ᱠᱚᱣᱟ᱾ ᱦᱚᱦᱚᱣᱟᱜ ᱠᱚᱣᱟ ᱠᱚ ᱩᱱ ᱡᱚᱠᱷᱚᱡ, ᱦᱚᱦᱚᱣᱟᱜ ᱠᱚ ᱠᱷᱟᱡ ᱠᱚ ᱢᱮᱱᱫᱟ, "ᱪᱮᱫ ᱟᱞᱮ ᱫᱚ ᱠᱟᱹᱴᱤᱡ ᱡᱟᱹᱛ ᱠᱟᱱᱟᱞᱮ, ᱟᱞᱮ ᱫᱚ ᱠᱟᱹᱴᱤᱡ ᱦᱚᱲ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱡᱮ ᱱᱚᱣᱟ ᱨᱮᱯᱮ ᱥᱮᱞᱮᱫ ᱮᱫ ᱞᱮᱭᱟ? ᱟᱞᱮ ᱫᱚ ᱩᱪ ᱠᱩᱴᱤ ᱨᱮᱱ ᱡᱟᱹᱛᱤ ᱠᱟᱱᱟᱞᱮ, ᱟᱞᱮ ᱫᱚ ᱥᱤᱵᱟᱡᱤ ᱨᱮᱱ ᱵᱚᱝᱥᱚ ᱠᱟᱱᱟᱞᱮ, ᱟᱞᱮ ᱫᱚ ᱪᱷᱮᱛᱨᱤᱭᱚ ᱡᱟᱹᱛᱤ ᱠᱟᱱᱟᱞᱮ᱾" ᱞᱟᱹᱴᱩ ᱡᱟᱹᱛ ᱠᱚ ᱦᱩᱫᱤᱥ ᱮᱱᱟ᱾ ᱟᱨ ᱩᱱᱠᱩ ᱴᱷᱮᱡ ᱚᱱᱟ ᱮᱱᱛᱮ ᱨᱤᱭᱮᱞ ᱠᱟᱛᱷᱟ ᱠᱟᱱᱟ, ᱮᱱᱛᱮ ᱞᱟᱹᱴᱩ ᱡᱟᱹᱛ ᱠᱚ ᱠᱟᱱᱟ ᱠᱚ ᱟᱨ ᱢᱮᱱᱟᱜ ᱠᱚᱣᱟ ᱱᱤᱛᱚᱜ ᱦᱚᱸ᱾ ᱟᱫᱚ ᱞᱟᱹᱴᱩ ᱡᱟᱹᱛ ᱠᱟᱱᱛᱮ ᱥᱟᱹᱨᱤᱜᱮ ᱟᱵᱚ ᱦᱚᱲ ᱦᱚᱯᱚᱱ ᱠᱚ ᱥᱟᱶᱛᱮ ᱥᱮ ᱛᱤᱱᱟᱹᱜ ᱟᱹᱫᱤᱵᱟᱹᱥᱤ ᱠᱮᱴᱮᱜᱚᱨᱤ ᱨᱮ ᱢᱮᱱᱟᱜ ᱵᱚᱱ, ᱟᱵᱚ ᱥᱟᱶᱛᱮ ᱧᱮᱞ ᱢᱮ ᱮᱢᱟᱱ ᱮᱢᱟᱱ ᱡᱟᱭᱜᱟ ᱨᱮ ᱱᱤᱛᱚᱜ ᱦᱚᱸ ᱡᱩᱫᱤᱢ ᱥᱟᱨᱵᱷᱮ ᱞᱮᱠᱷᱟᱡ ᱱᱚᱣᱟ ᱡᱷᱟᱲᱠᱷᱚᱸᱰ ᱨᱮ ᱮᱢᱟᱱ ᱮᱢᱟᱱ ᱡᱟᱭᱜᱟ ᱨᱮ ᱡᱟᱦᱟᱸ ᱫᱚ ᱢᱮᱱᱟᱜᱼᱟ ᱠᱩᱧ ᱜᱷᱟᱴ ᱨᱮ ᱫᱟᱜ ᱵᱟᱠᱚ ᱞᱩ ᱦᱚᱪᱚ ᱟᱵᱚᱱᱟ, ᱦᱮᱸ, ᱟᱠᱚᱣᱟᱜ ᱡᱚᱢᱟᱜ ᱧᱩᱣᱟᱜ ᱵᱟᱠᱚ ᱡᱟᱜ ᱡᱚᱴᱮᱫ ᱦᱚᱪᱚ ᱟᱵᱚᱱᱟ, ᱩᱱᱠᱩ ᱨᱮ ᱚᱱᱟ ᱪᱷᱩᱣᱟᱪᱷᱩᱛ ᱢᱮᱱᱟᱜᱼᱟ᱾ ᱪᱮᱫᱟᱜ ᱛᱮ ᱱᱩᱠᱩᱣᱟᱜ ᱢᱚᱱᱮ ᱡᱤᱣᱤ ᱨᱮ ᱯᱟᱹᱦᱤᱞ ᱠᱷᱚᱡ ᱜᱮ ᱵᱚᱞᱮ ᱩᱱᱠᱩ ᱫᱚ ᱪᱮᱛᱟᱱ ᱥᱮ ᱞᱟᱹᱴᱩ ᱡᱟᱹᱛ ᱢᱮᱱᱛᱮ ᱠᱚ ᱵᱟᱰᱟᱭᱚᱜ ᱠᱟᱱᱟ, ᱥᱮ ᱟᱠᱚᱣᱟᱜ ᱵᱷᱤᱛᱨᱤ ᱢᱚᱱᱮ ᱫᱚ ᱤᱱᱟᱹ ᱠᱟᱱ ᱛᱟᱠᱚ ᱜᱮᱭᱟ ᱡᱮ ᱟᱵᱚ ᱫᱚ ᱞᱟᱹᱴᱩ ᱡᱟᱹᱛ ᱠᱟᱱᱟ ᱵᱚᱱ᱾ ᱱᱤᱛᱚᱜ ᱦᱚᱸ ᱢᱤᱫ ᱜᱷᱟᱹᱲᱤ ᱞᱟᱹᱜᱤᱫ ᱢᱟᱱ ᱞᱤᱭᱟ ᱠᱚ ᱢᱮᱱᱟ ᱡᱮ ST category ᱨᱮ ᱟᱞᱮ ᱥᱟᱢᱤᱞ ᱞᱮᱯᱮ, ᱡᱩᱫᱤ ᱦᱚᱸᱠᱚ ᱥᱟᱢᱤᱞ ᱞᱮᱱᱠᱷᱟᱱ ᱩᱱᱠᱩᱣᱟᱜ ᱵᱷᱤᱛᱨᱤ ᱢᱚᱱᱮ ᱫᱚ ᱵᱟᱝ ᱥᱟᱢᱤᱞᱚᱜ ᱛᱟᱠᱚᱣᱟ, ᱮᱠᱮᱱ ᱚᱱᱟ ᱟᱨᱟᱠᱥᱚᱱ ᱞᱟᱹᱜᱤᱫ ᱩᱱᱠᱩᱣᱟᱜ ᱫᱚ ᱥᱟᱢᱤᱞᱚᱜ ᱛᱟᱠᱚᱣᱟ᱾ ᱟᱫᱚ ᱩᱱᱠᱩ ᱫᱚ ᱮᱠᱮᱱ ᱞᱟᱵᱷ ᱱᱚᱣᱟ ᱡᱚᱡᱚᱢ ᱥᱟᱱᱟᱭᱮᱫ ᱠᱚᱣᱟ, ᱟᱵᱚᱣᱟᱜ ᱡᱟᱦᱟᱸ ᱠᱚ ᱧᱮᱞ ᱮᱫᱟ, ᱵᱩᱡᱷᱟᱹᱣ ᱫᱟᱠᱚ ᱦᱚᱲ ᱦᱚᱯᱚᱱᱟᱜ ᱱᱤᱛᱚᱜ ᱠᱚᱢᱡᱩᱨᱤ ᱟᱵᱚᱣᱟᱜ, ᱦᱮᱸ, ᱱᱤᱛᱚᱜ ᱡᱚᱛᱚᱣᱟᱜ ᱛᱮ ᱚᱱᱠᱟ ᱵᱚᱱ ᱠᱚᱢᱚᱜᱚᱜ ᱠᱟᱱᱟ, ᱚᱞ ᱯᱟᱲᱦᱟᱣ ᱠᱚᱛᱮ ᱥᱮ ᱯᱟᱹᱦᱤᱞ ᱞᱮᱠᱟᱱ ᱛᱚ ᱮᱠᱡᱩᱴ ᱵᱟᱹᱱᱩᱜ ᱵᱚᱱᱟ, ᱵᱟᱹᱭ ᱵᱟᱹᱭ ᱛᱮ ST ᱟᱜ ᱟᱵᱚᱣᱟᱜ ᱡᱟᱦᱟᱸ ᱡᱚᱱᱥᱚᱝᱠᱷᱟ ᱛᱟᱦᱮᱸ ᱠᱟᱱ ᱛᱟᱵᱚᱱᱟ, ᱱᱤᱛᱚᱜ ᱚᱠᱟᱨᱮ ᱧᱩᱨ ᱧᱟᱢᱮᱱ ᱛᱟᱵᱚᱱᱟ, ᱡᱟᱦᱟᱸ ᱵᱚᱱ ᱵᱩᱡᱷᱟᱹᱣᱮᱫ ᱠᱟᱱᱟ᱾ ᱟᱫᱚ ᱱᱚᱣᱟ ᱠᱚ ᱟᱵᱚᱣᱟᱜ ᱱᱤᱛᱚᱜ ᱡᱟᱦᱟᱸ ᱫᱚ ᱠᱳᱴᱟ ᱢᱮᱱᱟᱜ ᱛᱟᱵᱚᱱ, ᱵᱟᱹᱭ ᱵᱟᱹᱭ ᱛᱮ ᱡᱚᱱᱥᱚᱝᱠᱷᱟ ᱠᱟᱴᱟᱜ ᱠᱷᱟᱡ ᱚᱴᱳᱢᱮᱴᱤᱠ ᱠᱳᱴᱟ ᱦᱚᱸ ᱠᱟᱴᱟᱜ ᱛᱟᱢᱟ᱾ ᱜᱷᱟᱴᱟᱣ ᱤᱫᱤᱜ ᱠᱟᱱ ᱛᱟᱵᱚᱱ, ᱚᱱᱟ ᱞᱟᱞᱚᱪ ᱛᱮᱜᱮ ᱩᱱᱠᱩ ᱫᱚᱠᱚ ᱢᱮᱱᱫᱟ ᱠᱟᱹᱦᱤ ᱱᱟ ᱠᱟᱹᱦᱤ ᱱᱚᱣᱟ ᱡᱟᱭᱜᱟ ᱨᱮ ᱡᱩᱫᱤ ᱟᱵᱚ ᱵᱚᱱ ᱥᱮᱞᱮᱫ ᱞᱮᱱᱠᱷᱟᱱ ᱛᱤᱱᱟᱹᱜ ᱚᱠᱟ ST ᱟᱨᱟᱠᱥᱚᱱ ᱢᱮᱱᱟᱜ, ᱢᱮᱛᱟᱜ ᱢᱮ ᱢᱟᱦᱟᱛᱚ ᱥᱚᱸᱜᱮ ᱫᱚ ᱫᱟᱲᱮ ᱢᱩᱥᱠᱤᱞ ᱜᱮ ᱛᱟᱵᱚᱱᱟ᱾ ᱪᱮᱫᱟᱜ ᱛᱮ ᱩᱱᱠᱩ ᱠᱷᱚᱡ ᱫᱚ ᱟᱵᱚ ᱫᱚ ᱟᱹᱰᱤ ᱜᱮᱵᱚᱱ ᱞᱤᱪᱟᱹᱲ ᱜᱮᱭᱟ ᱥᱮ ᱩᱱᱠᱩ ᱫᱚ ᱟᱹᱰᱤ ᱠᱚ ᱮᱠᱴᱤᱵᱷ ᱜᱮᱭᱟ ᱡᱚᱛᱚᱣᱟᱜ ᱡᱤᱱᱤᱥ ᱛᱮᱢ ᱧᱮᱞ ᱞᱮᱠᱷᱟᱱ᱾ ᱟᱫᱚ ᱫᱩᱠ ᱨᱮᱱᱟᱜ ᱠᱟᱛᱷᱟ ᱠᱟᱱᱟ, ᱢᱤᱢᱤᱫ ᱦᱚᱲ ᱛᱮᱦᱮᱧ ᱟᱵᱚ ᱦᱩᱫᱤᱥ ᱡᱟᱹᱨᱩᱲ ᱠᱟᱱ ᱛᱟᱵᱚᱱᱟ, ᱡᱟᱦᱟᱸ ᱞᱮᱠᱟ ᱛᱮᱜᱮ ᱡᱮᱢᱚᱱ ᱵᱚᱞᱮ ᱱᱚᱣᱟ ᱵᱚᱱ ᱛᱤᱸᱜᱩ ᱫᱟᱨᱟᱢ ᱟᱨ ᱥᱮ ᱛᱤᱱᱟᱹᱜ ᱟᱵᱚᱨᱮᱱ ᱜᱤᱫᱟᱹᱨ ᱯᱤᱫᱟᱹᱨ ᱢᱮᱱᱟᱜ ᱠᱚ, ᱵᱚᱞᱮ ᱟᱥ ᱵᱷᱚᱨᱥᱟᱧ ᱫᱚᱦᱚᱭᱟ ᱱᱚᱣᱟ ᱢᱟ ᱪᱮᱱᱮᱞ ᱢᱟᱫᱽᱫᱷᱚᱢ ᱛᱮ, ᱵᱚᱨᱚᱝ ᱢᱤᱫ ᱥᱟᱸᱡ ᱵᱟᱨ ᱥᱟᱸᱡ ᱡᱟᱭᱜᱟ ᱨᱮ ᱢᱤᱫ ᱥᱟᱸᱡ ᱵᱚᱱ ᱡᱚᱢᱟ, ᱮᱱᱦᱚᱸ ᱨᱮᱸᱜᱮᱡ ᱛᱮᱛᱟᱝ ᱥᱟᱦᱟᱣ ᱠᱟᱛᱮ ᱡᱮᱢᱚᱱ ᱟᱵᱚᱨᱮᱱ ᱛᱤᱱᱟᱹᱜ ᱜᱤᱫᱟᱹᱨ ᱯᱤᱫᱟᱹᱨ ᱢᱮᱱᱟᱜ ᱠᱚᱣᱟ, ᱡᱮᱢᱚᱱ ᱵᱚᱱ ᱚᱞ ᱯᱟᱲᱦᱟᱣ ᱦᱚᱪᱚ ᱠᱚ᱾ ᱡᱩᱫᱤ ᱩᱱᱠᱩ ᱵᱚᱱ ᱚᱞ ᱯᱟᱲᱦᱟᱣ ᱦᱚᱪᱚ ᱞᱮᱠᱚ ᱠᱷᱟᱡ, ᱚᱴᱳᱢᱮᱴᱤᱠᱞᱤ ᱟᱯᱱᱟᱨᱟᱜ ᱦᱚᱠ ᱚᱫᱷᱤᱠᱟᱨ ᱠᱚ ᱧᱮᱞ ᱧᱟᱢᱟ, ᱟᱵᱚ ᱟᱨᱟᱠᱥᱚᱱ ᱠᱚ ᱵᱟᱧᱪᱟᱣ ᱫᱟᱲᱮᱭᱟᱜᱼᱟ, ᱥᱮ ᱦᱤᱡᱩᱜ ᱠᱟᱱ ᱫᱤᱱ ᱟᱵᱚᱣᱟᱜ ᱡᱟᱦᱟᱸ ᱫᱚ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱛᱤᱱᱟᱹᱜ ᱟᱵᱚᱨᱮᱱ ᱦᱟᱯᱲᱟᱢ ᱠᱚᱠᱚ ᱛᱟᱦᱮᱸ ᱠᱟᱱ, ᱱᱚᱣᱟ ᱟᱵᱚᱣᱟᱜ ᱚᱛ ᱦᱟᱥᱟ ᱡᱚᱢᱤ ᱡᱟᱭᱜᱟ ᱞᱟᱹᱜᱤᱫ, ᱟᱵᱚᱣᱟᱜ ᱫᱤᱥᱚᱢ ᱞᱟᱹᱜᱤᱫ ᱠᱚ ᱢᱟᱭᱟᱝ ᱜᱚᱦᱟᱣ ᱟᱠᱟᱱ, ᱥᱮ ᱩᱱᱠᱩᱣᱟᱜ ᱢᱟᱭᱟᱝ ᱛᱮ ᱛᱮᱦᱮᱧ ᱚᱞ ᱵᱷᱮᱜᱟᱨ ᱟᱠᱟᱱ ᱛᱟᱵᱚᱱ ᱱᱚᱣᱟ ᱟᱵᱚᱣᱟᱜ ᱚᱛ ᱦᱟᱥᱟ ᱥᱮ SPT CNT act ᱡᱟᱦᱟᱸ ᱢᱮᱱᱟᱜ ᱛᱟᱵᱚᱱᱟ ᱟᱵᱚᱣᱟᱜ ᱢᱤᱢᱤᱫ ᱚᱛ ᱦᱟᱥᱟ ᱡᱚᱢᱤ ᱡᱟᱭᱜᱟ ᱨᱩᱠᱷᱤᱭᱟᱹ ᱞᱟᱹᱜᱤᱫ, ᱱᱚᱣᱟ ᱠᱚ ᱨᱩᱠᱷᱤᱭᱟᱹᱜ ᱛᱟᱵᱚᱱᱟ᱾ ᱢᱤᱢᱤᱫᱟᱜ ᱟᱵᱚᱣᱟᱜ ᱛᱤᱱᱟᱹᱜ ᱞᱟᱭᱼᱞᱟᱠᱪᱟᱨ ᱟᱹᱨᱤᱪᱟᱹᱞᱤ ᱢᱮᱱᱟᱜ ᱛᱟᱵᱚᱱᱟ, ᱡᱚᱛᱚᱣᱟᱜ ᱨᱩᱠᱷᱤᱭᱟᱹᱜ ᱛᱟᱵᱚᱱᱟ᱾ ᱟᱫᱚ ᱚᱱᱟᱛᱮ ᱟᱥ ᱵᱷᱚᱨᱥᱟᱧ ᱫᱚᱦᱚᱭᱟ ᱵᱚᱞᱮ ᱢᱟᱲᱟᱝ ᱨᱮ ᱟᱵᱚᱨᱮᱱ ᱜᱤᱫᱟᱹᱨ ᱯᱤᱫᱟᱹᱨ ᱡᱮᱢᱚᱱ ᱵᱚᱱ ᱫᱷᱮᱭᱟᱱ ᱠᱚ ᱟᱨ ᱵᱚᱱ ᱚᱞ ᱯᱟᱲᱦᱟᱣ ᱦᱚᱪᱚ ᱠᱚ᱾ ᱡᱩᱫᱤ ᱩᱱᱠᱩ ᱠᱚ ᱢᱮᱱ ᱢᱟᱨᱥᱟᱞ ᱞᱮᱱᱠᱷᱟᱱ ᱚᱴᱳᱢᱮᱴᱤᱠᱞᱤ ᱟᱵᱚᱣᱟᱜ ᱡᱚᱛᱚ ᱡᱤᱱᱤᱥ ᱨᱩᱠᱷᱤᱭᱟᱹᱜ ᱛᱟᱵᱚᱱᱟ᱾ ᱟᱫᱚ ᱱᱚᱣᱟ ᱨᱮ ᱱᱩᱠᱩ ᱚᱠᱚᱭ ᱠᱩᱲᱢᱤ ᱠᱟᱱᱟ ᱠᱚ, ᱱᱩᱠᱩ ᱠᱚ ᱢᱮᱱᱫᱟ ᱵᱚᱞᱮ ᱡᱩᱫᱤ ᱟᱞᱮ ᱦᱚᱸ ST ᱥᱮ ᱟᱹᱫᱤᱵᱟᱹᱥᱤ ᱨᱮᱞᱮ, ᱟᱞᱮ ᱦᱚᱸᱞᱮ ᱢᱮᱥᱟᱞ ᱞᱮᱱᱠᱷᱟᱱ, ᱛᱚᱵᱮ ᱟᱹᱫᱤᱵᱟᱹᱥᱤ ᱫᱚ ᱟᱹᱰᱤ ᱥᱟᱸᱜᱮᱜ ᱟᱵᱚ, ᱟᱨ ᱟᱹᱰᱤ ᱟᱸᱴ ᱵᱚᱱ ᱥᱟᱸᱜᱮ ᱞᱮᱱᱠᱷᱟᱱ ᱟᱵᱚᱣᱟᱜ ᱨᱟᱡᱽ ᱱᱚᱣᱟ ᱡᱷᱟᱲᱠᱷᱚᱸᱰ ᱨᱮ ᱵᱚᱨᱠᱟᱨᱟᱨ ᱛᱟᱦᱮᱱᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱵᱚᱞᱮ ᱧᱮᱞ ᱢᱮ, ᱦᱮᱸ, ᱵᱚᱞᱮ ᱩᱱᱠᱩ ᱢᱟ ᱞᱟᱦᱟ ᱠᱷᱚᱡ ᱜᱮᱠᱚ ᱞᱟᱹᱴᱩ ᱡᱟᱹᱛ ᱠᱟᱱᱟ᱾ ᱦᱮᱸ, ᱢᱤᱫᱴᱮᱱ ᱛᱮᱦᱮᱧ ᱱᱤᱛᱚᱜ ᱧᱮᱞ ᱢᱮ, ᱟᱭᱢᱟ ᱟᱭᱢᱟ ᱡᱟᱭᱜᱟ ᱨᱮ ᱦᱟᱸᱜ ᱱᱤᱛᱚᱜ ᱥᱳᱥᱟᱞ ᱢᱤᱰᱤᱭᱟ ᱡᱩᱜᱽ ᱠᱟᱱᱟ, ᱡᱮᱭᱥᱮ ᱡᱟᱢᱛᱟᱲᱟ ᱴᱚᱴᱷᱟ ᱨᱮᱢ ᱧᱮᱞ ᱞᱮᱠᱷᱟᱡ ᱡᱚᱞᱟ ᱦᱚᱸ ᱟᱭᱢᱟ ᱚᱱᱠᱟ ᱠᱚ ᱟᱯᱳᱡᱽ ᱠᱟᱫᱟ, ᱵᱚᱞᱮ ᱵᱟᱝ, ᱟᱞᱮ ᱦᱚᱸ, ᱦᱮᱸ, ᱟᱹᱫᱤᱵᱟᱹᱥᱤ ᱨᱮ ᱥᱟᱢᱤᱞᱚᱜ ᱡᱟᱹᱨᱩᱲ ᱠᱟᱱᱟ, ᱪᱮᱫᱟᱜ ᱛᱮ ᱟᱞᱮ ᱦᱚᱸ ᱟᱹᱫᱤᱠᱟᱞ ᱠᱷᱚᱡ ᱢᱮᱱᱟᱜ ᱟᱠᱟᱫ ᱞᱮᱭᱟ᱾ ᱜᱟᱯᱟ ᱫᱤᱱ ᱵᱨᱟᱦᱢᱚᱱ ᱠᱚ ᱢᱮᱱᱟ, ᱟᱞᱮ ᱦᱚᱸ ᱟᱹᱫᱤᱠᱟᱞ ᱠᱷᱚᱡ ᱢᱮᱱᱟᱜ ᱞᱮᱭᱟ, ᱟᱞᱮ ᱦᱚᱸ ᱥᱟᱢᱤᱞ ᱞᱮᱯᱮ, ᱡᱮ ᱩᱱᱟᱹᱜ ᱜᱮ ᱢᱚᱡᱽᱵᱩᱛᱚᱜᱼᱟ᱾ ᱮᱦᱚ ᱡᱚᱛᱚ ᱡᱟᱹᱛ ᱨᱮᱱᱟᱜ ᱡᱚᱛᱚ, ᱢᱮᱛᱟᱜ ᱢᱮ, ᱡᱩᱫᱟᱹ ᱡᱩᱫᱟᱹ ᱟᱵᱚᱣᱟᱜ ᱠᱳᱴᱟ ᱢᱮᱱᱟᱜ ᱛᱟᱵᱚᱱᱟ, OBC ᱡᱩᱫᱟᱹ, ST ᱡᱩᱫᱟᱹ, OBC 1, OBC 2, ᱛᱤᱱᱟᱹᱜ ᱟᱵᱚᱣᱟᱜ ᱮᱢᱟᱱ ᱮᱢᱟᱱ ᱠᱳᱴᱟ ᱢᱮᱱᱟᱜ ᱛᱟᱵᱚᱱᱟ, ᱡᱚᱛᱚ ᱦᱚᱲᱟᱜ ᱡᱩᱫᱟᱹ ᱡᱩᱫᱟᱹ ᱢᱮᱱᱟᱜ ᱛᱟᱵᱚᱱᱟ᱾ ᱟᱫᱚ ᱩᱱᱠᱩ ᱫᱚᱠᱚ ᱧᱮᱞ ᱮᱫᱟ ᱱᱚᱣᱟ ᱨᱮ ᱠᱚᱢᱡᱳᱨᱤ ᱠᱚ ᱧᱮᱞ ᱧᱟᱢᱮᱫ ᱠᱟᱱ ᱛᱟᱵᱚᱱᱟ, ᱛᱚ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱵᱚᱞᱮ ᱩᱱᱠᱩ ᱦᱮᱡ ᱠᱟᱛᱮ ᱫᱚ ᱪᱮᱫ ᱦᱚᱸ ᱢᱚᱡᱽᱵᱩᱛ ᱨᱮᱱᱟᱜ ᱫᱚ ᱪᱮᱫ ᱦᱚᱸ ᱵᱟᱝ ᱠᱟᱱᱟ᱾ ᱛᱤᱱᱟᱹᱜ ᱟᱵᱚᱨᱮᱱ ᱦᱚᱲ ᱦᱚᱯᱚᱱ ᱢᱮᱱᱟᱜ ᱠᱚᱣᱟ, ᱡᱚᱛᱚ ᱵᱚᱱ ᱞᱮᱱ ᱛᱩᱫ ᱪᱟᱵᱟᱜᱼᱟ ᱟᱨ ᱢᱤᱫ ᱫᱤᱱ ᱦᱤᱞᱳᱜ ᱢᱚᱦᱚᱛᱚᱣᱟᱜ ᱨᱟᱡᱽ ᱦᱩᱭᱩᱜ ᱛᱟᱠᱚᱣᱟ᱾ ᱠᱟᱛᱷᱟ ᱫᱚ ᱚᱱᱟ ᱠᱟᱱ ᱛᱟᱠᱚᱣᱟ, ᱩᱱᱠᱩᱣᱟᱜ ᱫᱚ ᱞᱟᱞᱚᱪ ᱢᱮᱱᱟᱜ ᱛᱟᱠᱚᱣᱟ᱾ ᱡᱩᱫᱤ ST category ᱨᱮᱠᱚ ᱥᱟᱢᱤᱞ ᱞᱮᱱᱠᱷᱟᱱ ᱜᱟᱯᱟ ᱫᱤᱱ ᱡᱷᱟᱲᱠᱷᱚᱸᱰ ᱨᱮᱱ ᱥᱚᱨᱠᱟᱨ ᱦᱚᱸ ᱩᱱᱠᱩ ᱠᱚ ᱵᱮᱱᱟᱜᱼᱟ, ᱢᱩᱠᱷᱭᱚᱢᱚᱱᱛᱨᱤ ᱩᱱᱠᱩ ᱠᱚ ᱵᱮᱱᱟᱜᱼᱟ, ᱟᱠᱚᱣᱟᱜ ᱢᱚᱱᱮ ᱪᱮᱫ ᱞᱮᱠᱟ ᱚᱱᱠᱟ ᱨᱟᱡᱽᱯᱟᱴ ᱠᱚ ᱪᱟᱞᱟᱣᱟ᱾ ᱠᱟᱛᱷᱟ ᱫᱚ ᱮᱠᱮᱱ ᱱᱚᱣᱟ ᱠᱟᱱ ᱛᱟᱠᱚ ᱜᱮᱭᱟ᱾ ᱟᱪᱪᱷᱟ, ᱚᱱᱟ ᱢᱟ ᱴᱷᱤᱠ ᱜᱮ, ᱢᱮᱱᱠᱷᱟᱱ ᱱᱤᱛᱚᱜ ᱧᱮᱞ ᱠᱮᱭᱟ, ᱱᱤᱛᱚᱜ ᱟᱵᱚ ᱩᱱᱟᱹᱜ ᱢᱟᱨᱟᱝ ᱢᱟᱨᱟᱝ ᱟᱵᱚ ᱛᱟᱞᱟ ᱨᱮᱦᱚᱸ ᱟᱵᱚᱣᱟᱜ ᱯᱟᱨᱴᱤ ᱢᱮᱱᱟᱜᱼᱟ, ᱯᱟᱨᱴᱤ, ᱞᱟᱹᱴᱩ ᱞᱟᱹᱴᱩ ᱯᱟᱨᱴᱤ ᱢᱮᱱᱟᱜᱼᱟ, ᱨᱟᱡᱽᱱᱤᱛᱤᱠ ᱯᱟᱨᱴᱤ᱾ ᱟᱫᱚ ᱱᱩᱠᱩ ᱱᱤᱛᱚᱜ ᱨᱟᱡᱽᱱᱤᱛᱤᱠ ᱯᱟᱨᱴᱤ ᱨᱮ ᱱᱚᱣᱟ ᱱᱤᱛᱚᱜ ᱨᱮᱞᱤ ᱩᱰᱩᱠᱚᱜ ᱠᱟᱱ, ᱱᱚᱣᱟ ᱨᱮ ᱱᱚᱣᱟ ᱵᱤᱨᱳᱫᱷ ᱨᱮ, ᱱᱚᱣᱟ ᱱᱩᱠᱩ ᱠᱩᱲᱢᱤ ᱵᱤᱨᱳᱫᱷ ᱨᱮ ᱡᱟᱦᱟᱸ ᱛᱤᱨᱮᱜᱮ ᱢᱟᱨᱟᱝ ᱢᱟᱨᱟᱝ ᱱᱚᱣᱟ ᱨᱮᱞᱤ ᱵᱚᱱ ᱩᱰᱩᱠᱮᱫ ᱠᱟᱱᱟ, ᱡᱟᱦᱟᱸᱭ ᱥᱟᱢᱟᱡᱤᱠ ᱥᱚᱝᱜᱚᱴᱷᱚᱱ ᱦᱚᱛᱮᱛᱮ ᱩᱰᱩᱠᱮᱫ ᱠᱟᱱᱟ, ᱢᱮᱱᱠᱷᱟᱱ ᱱᱩᱠᱩ ᱯᱟᱨᱴᱤ ᱵᱟᱠᱚ ᱧᱮᱞ ᱛᱤᱭᱳᱜᱚᱜ ᱠᱟᱱᱟ᱾ ᱱᱚᱣᱟ ᱨᱮ ᱪᱮᱫᱟᱜ ᱵᱟᱠᱚ ᱩᱱᱠᱩ ᱠᱚ ᱧᱮᱞᱚᱜ ᱠᱟᱱᱟ? ᱱᱚᱣᱟ ᱫᱚ ᱧᱮᱞ ᱢᱮ, ᱦᱮᱸ, ᱡᱚᱛᱚ ᱦᱚᱲ ᱠᱚ ᱵᱩᱡᱷᱟᱹᱣ ᱫᱟᱨᱟᱢᱮᱫ ᱠᱟᱱ ᱜᱮᱭᱟ, ᱛᱤᱱᱟᱹᱜ ᱱᱩᱠᱩ ᱨᱟᱡᱽᱯᱟᱴ ᱪᱟᱞᱟᱣ ᱠᱚ, ᱛᱤᱱᱟᱹᱜ ᱟᱵᱚᱨᱮᱱ ᱦᱚᱲ MP MLA ᱠᱚ ᱢᱮᱱᱟᱜ ᱠᱚᱣᱟ, ᱱᱩᱠᱩ ᱫᱚ ᱮᱠᱮᱱ ᱟᱠᱚᱣᱟᱜ ᱵᱷᱳᱴ ᱵᱮᱝᱠ ᱠᱚ ᱧᱮᱞᱮᱫ ᱠᱟᱱ ᱛᱟᱠᱚᱣᱟ᱾ ᱛᱮᱦᱮᱧ ᱢᱟᱱ ᱞᱤᱭᱟ ᱠᱚ ᱨᱚᱲᱟ ᱡᱮ ᱢᱟᱦᱟᱛᱚ ᱠᱷᱤᱞᱟᱯ ᱛᱮᱦᱮᱧ ᱠᱚ ᱨᱚᱲ ᱞᱮᱠᱷᱟᱡ ᱮᱢᱟᱱ ᱮᱢᱟᱱ ᱡᱟᱭᱜᱟ ᱨᱮᱜᱮ ᱪᱮᱫᱟᱜ ᱢᱮᱱᱟᱜ, ᱢᱟᱦᱟᱛᱚ ᱵᱮᱞᱴ ᱦᱚᱸ ᱩᱱᱠᱩᱣᱟᱜ ᱢᱮᱱᱟᱜ ᱛᱟᱠᱚᱣᱟ, ᱟᱠᱚᱣᱟᱜ ᱡᱚᱱᱥᱚᱝᱠᱷᱭᱟ ᱢᱮᱱᱟᱜ ᱛᱟᱠᱚᱣᱟ᱾ ᱟᱫᱚ ᱩᱱᱠᱩ ᱫᱚ ᱮᱠᱮᱱ ᱵᱷᱳᱴ ᱵᱮᱝᱠ ᱠᱚ ᱧᱮᱞᱮᱫ ᱠᱟᱱᱟ᱾ ᱟᱨ ᱵᱟᱰᱟᱭ ᱜᱮᱭᱟᱵᱚᱱ ᱟᱵᱚ ᱦᱚᱲ ᱫᱚ ᱡᱟᱦᱟᱸ ᱛᱤᱱᱟᱹᱜ ᱜᱮ ᱵᱚᱞᱮ, ᱦᱮᱸ, ᱢᱤᱫ ᱜᱷᱟᱹᱲᱤ ᱞᱟᱹᱜᱤᱫ ᱵᱚᱞᱮ ᱟᱵᱚᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱦᱚᱸᱧ ᱨᱩᱦᱮᱫᱮᱭᱟ, ᱵᱚᱞᱮ ᱟᱵᱚᱨᱮ ᱚᱱᱟ ᱟᱡ ᱨᱮ ᱚᱱᱟ ᱳᱡᱚᱱ ᱵᱟᱹᱱᱩᱜ ᱛᱟᱭᱟ ᱥᱮ ᱩᱱᱟᱹᱜ, ᱵᱟᱠᱚ ᱢᱮᱱᱟ ᱵᱚᱞᱮ ᱩᱱᱟᱹᱜ ᱫᱟᱲᱮ ᱵᱟᱭ ᱟᱹᱭᱠᱟᱹᱣᱟ᱾ ᱵᱚᱞᱮ ᱢᱟᱢᱩᱞᱤ ᱢᱤᱫᱴᱮᱱ ᱢᱟᱦᱟᱛᱚ ᱦᱚᱸ ᱡᱩᱫᱤ ᱥᱮᱞᱮᱫ ᱞᱮᱱᱠᱷᱟᱡ, ᱩᱱᱤ ᱛᱟᱭᱚᱢ ᱨᱮ ᱡᱩᱫᱤ 50ᱴᱤ ᱦᱚᱲ ᱢᱮᱱᱟᱜ ᱠᱚ ᱠᱷᱟᱡ, ᱵᱚᱞᱮ ᱩᱱᱤ ᱩᱱᱟᱹᱜ ᱠᱟᱡᱟᱠ ᱟᱡ ᱥᱩᱯᱩᱨᱮ ᱟᱹᱜᱩᱭᱮᱭᱟ, ᱩᱱᱟᱹᱜ ᱠᱟᱡᱟᱠ ᱩᱱᱤ ᱵᱷᱮᱞᱩᱭ ᱮᱢᱟᱣᱟᱭᱟ᱾ ᱢᱮᱛᱟᱜ ᱢᱮ ᱟᱞᱜᱮᱞ ᱟᱨᱦᱚᱸ MP MLA ᱛᱤᱱᱟᱹᱜ ᱢᱮᱱᱟᱜ ᱠᱚᱣᱟ, ᱩᱱᱟᱹᱜ ᱵᱟᱭ ᱮᱢᱟᱣ ᱠᱚᱣᱟ᱾ ᱢᱟᱢᱩᱞᱤ ᱮᱠᱡᱟᱢᱯᱚᱞ ᱡᱩᱫᱤᱢ ᱧᱮᱞ ᱞᱮᱠᱷᱟᱡ, ᱛᱮᱦᱮᱧ ᱯᱚᱝᱠᱚᱡᱽ ᱢᱤᱥᱨᱟ ᱡᱟᱦᱟᱸᱭ ᱟᱡ ᱥᱩᱯᱩᱨ ᱨᱮ ᱢᱮᱱᱟᱭᱟ, ᱵᱤᱱᱳᱫ ᱯᱟᱱᱰᱮ, ᱧᱮᱞ ᱞᱮᱠᱚ ᱠᱷᱟᱡ ᱛᱮ ᱢᱤᱫᱴᱮᱱ ᱢᱤᱫ ᱜᱷᱟᱹᱲᱤ ᱞᱟᱹᱜᱤᱫ ᱤᱧ ᱢᱮᱱ ᱠᱮᱭᱟ, ᱵᱟᱝ ᱫᱚ ᱱᱚᱰᱮᱱ ᱠᱚ ᱵᱷᱳᱴᱟᱨ ᱠᱟᱱ ᱠᱚ, ᱵᱟᱝ ᱫᱚ ᱱᱚᱰᱮᱱ ᱠᱚ ᱨᱟᱹᱭᱟᱹᱛᱤ ᱦᱚᱲ ᱠᱟᱱ ᱠᱚ᱾ ᱛᱮᱦᱮᱧ ᱵᱟᱦᱨᱮ ᱨᱮᱱ ᱟᱰᱮ ᱯᱟᱥᱮ ᱦᱚᱲ ᱛᱤᱱᱟᱹᱜ ᱢᱮᱱᱟᱜ ᱠᱚᱣᱟ, ᱟᱡ ᱥᱩᱨ ᱥᱩᱨ ᱛᱮᱭ ᱫᱚᱦᱚ ᱟᱠᱟᱫ ᱠᱚᱣᱟ᱾ ᱢᱤᱫ ᱜᱷᱟᱹᱲᱤ ᱞᱟᱹᱜᱤᱫ ᱦᱟᱞ ᱯᱷᱤᱞᱦᱟᱞ ᱨᱮ ᱡᱮᱥᱮ ᱱᱤᱛᱚᱜ ᱵᱤᱦᱟᱨ ᱨᱮᱱᱟᱜ ᱛᱤᱱᱟᱹᱜ ᱞᱚᱞᱚ ᱞᱚᱞᱚ ᱪᱟᱞᱟᱜ ᱠᱟᱱᱟ, ᱱᱚᱜᱼᱚᱭ ᱵᱤᱫᱷᱟᱱ ᱥᱚᱵᱷᱟ ᱪᱟᱞᱟᱜ, ᱡᱟᱦᱟᱸ ᱠᱚ ᱜᱟᱞᱢᱟᱨᱟᱣ ᱟᱠᱟᱫ ᱛᱟᱦᱮᱸᱜᱼᱟ ᱡᱮ ᱜᱟᱴᱵᱚᱱᱫᱷᱚᱱ, ᱢᱚᱦᱟ ᱜᱟᱴᱵᱚᱱᱫᱷᱚᱱ ᱠᱟᱛᱮ ᱜᱚᱴᱟ ᱵᱚᱱ ᱞᱟᱹᱲᱦᱟᱹᱭᱟ ᱢᱮᱱᱛᱮ, ᱡᱷᱟᱲᱠᱷᱚᱸᱰ ᱨᱮᱫᱚ ᱟᱡ ᱫᱚ ᱜᱟᱴᱵᱚᱱᱫᱷᱚᱱ ᱠᱮᱫᱟ, ᱢᱟᱢᱩᱞᱤ ᱢᱤᱫᱴᱮᱱ ᱵᱤᱫᱷᱟᱭᱚᱠ ᱮ ᱫᱟᱲᱮᱭᱮᱱᱟ, ᱩᱱᱤ ᱢᱚᱱᱛᱨᱤ ᱵᱮᱱᱟᱣ ᱠᱮᱫᱮ ᱛᱟᱭᱟ᱾ ᱦᱩᱫᱤᱥ ᱨᱮᱱᱟᱜ ᱠᱟᱛᱷᱟ ᱠᱟᱱᱟ᱾ ᱛᱮᱦᱮᱧ ᱟᱠᱚ ᱠᱚ ᱜᱟᱞᱢᱟᱨᱟᱣ ᱞᱮᱫᱟ, ᱴᱷᱤᱠ ᱜᱮᱭᱟ, ᱟᱞᱮ ᱦᱚᱸ ᱵᱤᱦᱟᱨ ᱪᱟᱞᱟᱣ ᱦᱩᱭᱩᱜ ᱛᱟᱞᱮᱭᱟ, ᱟᱞᱮᱭᱟᱜ ᱛᱤᱱᱟᱹᱜ ᱥᱤᱴ ᱢᱮᱱᱟᱜᱼᱟ, ᱚᱱᱟ ᱠᱷᱚᱱ ᱪᱷᱚᱴᱤ ᱥᱤᱴ ᱟᱢ ᱞᱮ ᱮᱢᱟᱢᱟ᱾ ᱪᱷᱚᱴᱤ ᱨᱮ ᱢᱤᱫᱴᱮᱱ ᱦᱚᱸ ᱵᱟᱠᱚ ᱮᱢᱟᱫᱮᱭᱟ, ᱱᱤᱛᱚᱜ ᱵᱚᱱ ᱧᱮᱞᱮᱫ ᱠᱟᱱ ᱜᱮᱭᱟ᱾ ᱟᱫᱚ ᱱᱚᱣᱟ ᱫᱚ ᱟᱯᱱᱟᱨᱟᱜ ᱠᱚᱢᱡᱩᱨᱤ ᱠᱟᱱᱟ, ᱡᱟᱦᱟᱸ ᱫᱚ ᱪᱮᱫ ᱮᱢ ᱢᱮᱛᱟᱭᱟ? ᱟᱪᱪᱷᱟ, ᱱᱚᱣᱟ ᱨᱮ ᱟᱨᱦᱚᱸ ᱴᱷᱤᱠ ᱜᱮᱭᱟ, ᱟᱹᱰᱤ ᱱᱟᱯᱟᱭ ᱠᱟᱛᱷᱟ, ᱟᱹᱰᱤ ᱵᱮᱥ ᱠᱟᱛᱷᱟᱢ ᱫᱚᱦᱚ ᱠᱮᱫᱟ ᱱᱚᱣᱟ ᱠᱩᱲᱢᱤ ᱵᱟᱨᱮᱛᱮ, ᱠᱩᱲᱢᱤ ᱵᱤᱨᱩᱫᱽ ᱨᱮ ᱱᱚᱣᱟ ᱨᱮᱞᱤ ᱩᱰᱩᱠ ᱮᱱᱟ᱾ ᱟᱪᱪᱷᱟ, ᱟᱢ ᱫᱚ ᱢᱤᱫᱴᱮᱱ ᱥᱴᱩᱰᱮᱱᱴ ᱠᱟᱱᱟᱢ, ᱟᱫᱚ ᱚᱱᱟ ᱤᱭᱟᱹᱛᱮ ᱟᱢᱤᱧ ᱠᱩᱞᱤ ᱢᱮᱭᱟ ᱡᱮ ᱱᱤᱛᱚᱜ ᱟᱵᱚᱣᱟᱜ ᱱᱚᱣᱟ ᱫᱤᱥᱚᱢ ᱨᱮ ᱥᱮ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮ ᱱᱚᱣᱟ ᱥᱟᱱᱛᱟᱲ ᱯᱟᱨᱜᱟᱱᱟ ᱨᱮ ᱧᱮᱞᱚᱜᱚᱜ ᱠᱟᱱᱟ ᱟᱹᱰᱤ ᱩᱛᱟᱹᱨ ᱥᱠᱩᱞ ᱠᱚ ᱵᱚᱱᱫ ᱮᱱᱟ᱾ ᱟᱫᱚ ᱱᱚᱣᱟ ᱨᱮ ᱟᱢ ᱥᱚᱨᱠᱟᱨ ᱪᱮᱫ ᱮᱢ ᱢᱮᱛᱟᱭᱟ? ᱤᱧ ᱫᱚ ᱥᱚᱨᱠᱟᱨ ᱱᱚᱣᱟᱧ ᱢᱮᱛᱟᱣᱟᱭᱟ, ᱧᱮᱞ ᱢᱮ, ᱦᱮᱸ, ᱥᱚᱨᱠᱟᱨ ᱛᱤᱱ ᱦᱟᱹᱵᱤᱡ ᱱᱚᱣᱟ ᱟᱵᱚᱣᱟᱜ ᱫᱤᱥᱚᱢ ᱨᱮ ᱠᱷᱟᱥ ᱠᱟᱨᱠᱮ ᱱᱚᱣᱟ ᱵᱟᱨᱭᱟ ᱡᱤᱱᱤᱥ ᱵᱚᱞᱮ ᱫᱷᱮᱭᱟᱱ ᱮᱢᱚᱜ ᱡᱟᱹᱨᱩᱲ ᱠᱟᱱ ᱛᱟᱢᱟ᱾ ᱢᱤᱫᱴᱮᱱ ᱦᱩᱭᱱᱟ ᱥᱣᱟᱥᱛᱷ ᱟᱨ ᱢᱤᱫᱴᱮᱱ ᱦᱩᱭᱱᱟ ᱥᱤᱠᱪᱷᱟ᱾ ᱡᱟᱦᱟᱸ ᱛᱤᱥ ᱥᱚᱨᱠᱟᱨ ᱵᱚᱞᱮ ᱟᱭᱟᱜ ᱢᱚᱱᱮ ᱡᱩᱫᱤ ᱱᱚᱣᱟ ᱥᱣᱟᱥᱛᱷ ᱵᱤᱵᱷᱟᱜᱽ ᱨᱮ ᱟᱨ ᱱᱚᱣᱟ ᱥᱤᱠᱪᱷᱟ ᱵᱤᱵᱷᱟᱜᱽ ᱨᱮ ᱞᱟᱜᱟᱣᱟ, ᱢᱮᱛᱟᱜ ᱢᱮ ᱟᱵᱚ ᱦᱚᱲ ᱦᱚᱯᱚᱱ ᱟᱨ ᱟᱹᱭᱩᱨ ᱨᱮᱱᱟᱜ ᱡᱟᱹᱨᱩᱲ ᱵᱟᱹᱱᱩᱜᱼᱟ᱾ ᱟᱠᱚ ᱛᱮᱜᱮ ᱴᱷᱤᱠ ᱢᱚᱡᱽ ᱰᱟᱦᱟᱨ ᱠᱚ ᱧᱮᱞ ᱧᱟᱢᱟ, ᱟᱵᱚ ᱦᱚᱲᱟᱜ ᱚᱠᱟ ᱞᱮᱠᱟ ᱛᱮᱵᱚᱱ ᱨᱩᱠᱷᱤᱭᱟᱹᱜᱼᱟ, ᱴᱷᱤᱠ ᱡᱚᱛᱚ ᱠᱚ ᱦᱩᱫᱤᱥ ᱫᱟᱨᱟᱢᱟ᱾ ᱟᱫᱚ ᱢᱮᱱ ᱡᱤᱱᱤᱥ ᱦᱩᱭᱩᱜ ᱠᱟᱱᱟ, ᱱᱤᱛᱚᱜ ᱧᱮᱞ ᱢᱮ ᱮᱢᱟᱱ ᱮᱢᱟᱱ ᱡᱟᱭᱜᱟ, ᱮᱢᱟᱱ ᱮᱢᱟᱱ ᱥᱠᱩᱞ, ᱟᱭᱢᱟ ᱥᱠᱩᱞ ᱫᱚᱠᱚ ᱵᱤᱞᱟᱹᱭᱮᱫ ᱠᱟᱱᱟ᱾ ᱧᱮᱞ ᱫᱚᱠᱚ ᱥᱤᱠᱪᱷᱟ ᱵᱤᱵᱷᱟᱜᱽ ᱜᱮ ᱩᱱᱟᱹᱜ ᱰᱮᱢᱮᱡᱽ ᱜᱮᱛᱟ ᱵᱚᱱᱟ᱾ ᱮᱢᱟᱱ ᱮᱢᱟᱱ ᱡᱟᱭᱜᱟ ᱨᱮ ᱧᱮᱞ ᱢᱮ ᱚᱱᱠᱟ ᱚᱱᱠᱟ ᱥᱠᱩᱞ ᱢᱮᱱᱟᱜᱼᱟ, ᱡᱟᱦᱟᱸ ᱫᱚ ᱵᱚᱞᱮ ᱛᱤᱱᱟᱹᱜ ᱥᱤᱠᱪᱷᱚᱠ ᱡᱟᱹᱨᱩᱲᱟ, ᱩᱱᱟᱹᱜ ᱥᱤᱠᱪᱷᱚᱠ ᱵᱟᱹᱱᱩᱜ ᱠᱚᱣᱟ᱾ ᱚᱠᱟ ᱚᱠᱟ ᱥᱠᱩᱞ ᱨᱮ ᱚᱱᱠᱟ ᱢᱮᱱᱟᱜᱼᱟ ᱡᱮ ᱜᱤᱫᱽᱨᱟᱹ ᱠᱚ ᱛᱟᱦᱮᱱᱟ 300, 400 ᱜᱤᱫᱽᱨᱟᱹ ᱠᱚ ᱛᱟᱦᱮᱱᱟ, ᱵᱟᱨᱭᱟ ᱜᱟᱱ ᱢᱟᱦᱟᱥᱚᱭ ᱛᱮ ᱥᱠᱩᱞ ᱠᱤᱱ ᱪᱟᱞᱟᱣᱟ᱾ ᱚᱱᱠᱟ ᱚᱱᱠᱟ ᱟᱭᱢᱟ ᱥᱠᱩᱞ ᱢᱮᱱᱟᱜᱼᱟ, ᱤᱧ ᱞᱟᱹᱭᱟᱢ ᱠᱟᱱᱟ, ᱦᱟᱭ ᱥᱠᱩᱞ ᱢᱮᱱᱟᱜᱼᱟ, ᱵᱚᱞᱮ ᱦᱟᱭ ᱥᱠᱩᱞ ᱴᱤᱪᱟᱨ ᱫᱚ ᱵᱟᱹᱱᱩᱜ ᱠᱚᱣᱟ, ᱢᱟᱢᱩᱞᱤ ᱢᱤᱰᱤᱞ ᱥᱠᱩᱞ ᱛᱮ ᱚᱱᱟ ᱥᱠᱩᱞ ᱠᱚ ᱪᱟᱞᱟᱣ ᱮᱫᱟ᱾ ᱱᱤᱛᱚᱜ ᱦᱚᱸ ᱟᱭᱢᱟ ᱥᱠᱩᱞ ᱮᱢ ᱱᱤᱨᱤᱠᱥᱚᱱ ᱫᱟᱲᱮᱭᱟᱜᱼᱟ, ᱟᱭᱢᱟ ᱥᱠᱩᱞ ᱢᱮᱱᱟᱜᱼᱟ, ᱦᱮᱸ, ᱵᱚᱞᱮ 10, ᱦᱟᱭ ᱥᱠᱩᱞ ᱛᱤᱱᱟᱹᱜ ᱢᱮᱱᱟᱜᱼᱟ, ᱚᱱᱟ ᱨᱮ +2 ᱨᱮᱱ ᱠᱚ ᱯᱟᱲᱦᱟᱣ ᱦᱚᱪᱚᱭᱮᱫ ᱠᱚᱣᱟ᱾ ᱟᱫᱚ ᱟᱢ ᱫᱚᱢ ᱵᱟᱦᱟᱞᱤ ᱠᱟᱭᱟ ᱢᱤᱫᱴᱮᱱ ᱢᱤᱰᱤᱞ ᱥᱠᱩᱞ ᱨᱮᱱ, ᱟᱨ ᱚᱸᱰᱮᱢ ᱪᱟᱞᱟᱣᱟ +2, ᱟᱫᱚ ᱮᱱᱛᱮᱫ ᱢᱩᱥᱠᱤᱞ ᱜᱮᱭᱟ ᱛᱚ᱾ ᱟᱫᱚ ᱚᱱᱟ ᱵᱤᱵᱷᱟᱜᱽ ᱠᱚᱢ ᱥᱮ ᱠᱚᱢ ᱡᱩᱫᱤ ᱥᱚᱨᱠᱟᱨ ᱢᱚᱡᱽ ᱛᱮ ᱫᱷᱮᱭᱟᱱᱟᱜ ᱠᱷᱟᱡ, ᱢᱤᱢᱤᱫ ᱵᱤᱵᱷᱟᱜᱽ ᱨᱮ ᱛᱤᱱᱟᱹᱜ ᱠᱷᱟᱹᱞᱤ ᱢᱮᱱᱟᱜᱼᱟ, ᱡᱩᱫᱤ ᱚᱱᱟ ᱡᱟᱭᱜᱟ ᱨᱮ ᱵᱟᱦᱟᱞᱤ ᱞᱮᱠᱚ ᱠᱷᱟᱡ, ᱛᱚᱵᱮ ᱚᱴᱳᱢᱮᱴᱤᱠᱞᱤ ᱵᱚᱞᱮ ᱰᱮᱵᱷᱞᱚᱯ ᱦᱩᱭᱩᱜ ᱜᱮᱭᱟ᱾ ᱢᱮᱱᱠᱷᱟᱱ ᱥᱚᱨᱠᱟᱨᱟᱜ ᱠᱚᱢᱡᱩᱨᱤ ᱠᱟᱱᱟ, ᱱᱤᱛᱚᱜ ᱵᱚᱱ ᱵᱩᱡᱷᱟᱹᱣ ᱫᱟᱲᱮᱭᱟᱜ ᱠᱟᱱᱟ ᱚᱠᱚᱨ ᱛᱤᱱᱟᱹᱜ ᱵᱟᱦᱟᱞᱤ ᱦᱩᱭᱩᱜ ᱠᱟᱱᱟ᱾ ᱡᱮᱴᱮᱴ ᱵᱩᱡᱷᱟᱹᱣ ᱢᱮ, 2016 ᱨᱮ ᱦᱩᱭ ᱞᱮᱱᱟ, 2025 ᱱᱚᱜᱼᱚᱭ ᱪᱟᱵᱟᱜ ᱠᱟᱱᱟ ᱱᱟᱦᱟᱜ, ᱱᱤᱛ ᱦᱟᱹᱵᱤᱡ ᱡᱮᱴᱮᱴ ᱵᱟᱭ ᱦᱟᱛᱟᱣ ᱫᱟᱲᱮᱭᱟᱜ ᱠᱟᱱᱟ᱾ ᱚᱱᱟ ᱫᱤᱱ ᱠᱷᱚᱱ ᱵᱟᱦᱟᱞᱤ ᱵᱟᱝ ᱦᱩᱭᱩᱜ ᱠᱟᱱᱟ᱾ ᱪᱤᱠᱟᱛᱮ ᱟᱪᱪᱷᱟ ᱥᱤᱠᱪᱷᱟ ᱵᱤᱵᱷᱟᱜᱽ ᱵᱚᱞᱮ ᱢᱚᱡᱽ ᱦᱩᱭᱩᱜᱼᱟ ᱛᱮ ᱟᱵᱚ ᱵᱚᱱ ᱨᱩᱠᱷᱤᱭᱟᱹᱜᱼᱟ? ᱟᱫᱚ ᱱᱚᱣᱟ ᱠᱚ ᱡᱤᱱᱤᱥ ᱫᱚ ᱮᱠᱮᱱ ᱨᱟᱡᱽᱱᱤᱛᱤ ᱨᱮᱱᱟᱜ ᱤᱭᱟᱹ ᱠᱟᱱᱟ᱾ ᱡᱩᱫᱤ ᱱᱚᱣᱟ ᱠᱤᱱ ᱡᱤᱱᱤᱥ ᱡᱟᱦᱟᱸ ᱛᱤᱥ ᱜᱮ ᱫᱷᱮᱭᱟᱱᱟᱜᱼᱟ ᱟᱵᱚᱨᱮᱱ ᱥᱚᱨᱠᱟᱨ ᱮᱱᱛᱮᱫ, ᱮᱠᱮᱱ ᱥᱣᱟᱥᱛᱷ ᱵᱤᱵᱷᱟᱜᱽ ᱱᱚᱣᱟ ᱟᱨ ᱥᱤᱠᱪᱷᱟ ᱵᱤᱵᱷᱟᱜᱽ, ᱛᱚ ᱚᱴᱳᱢᱮᱴᱤᱠᱞᱤ ᱵᱚᱞᱮ ᱟᱹᱰᱤ ᱵᱷᱟᱹᱞᱟᱹᱭ ᱦᱩᱭᱩᱜᱼᱟ ᱱᱚᱣᱟ ᱟᱵᱚᱣᱟᱜ ᱫᱤᱥᱚᱢ ᱞᱟᱜᱟᱫ᱾ ᱟᱪᱪᱷᱟ, ᱱᱚᱣᱟ ᱵᱟᱨᱮᱛᱮ ᱢᱤᱫᱴᱮᱱ ᱦᱟᱲᱟᱢ ᱦᱚᱲᱮ ᱢᱮᱱᱮᱫ ᱛᱟᱦᱮᱱᱟ, ᱵᱚᱞᱮ ᱱᱚᱣᱟ ᱥᱤᱠᱪᱷᱟ ᱵᱤᱵᱷᱟᱜᱽ ᱨᱮ ᱟᱵᱚ ᱴᱷᱮᱱ ᱱᱚᱰᱮ ᱟᱹᱰᱤ ᱰᱮᱢᱮᱡᱽ ᱜᱮᱭᱟ, ᱱᱚᱣᱟ ᱥᱤᱠᱪᱷᱟ ᱵᱤᱵᱷᱟᱜᱽ ᱨᱮ ᱵᱟᱠᱚ ᱫᱷᱮᱭᱟᱱᱟᱜ ᱠᱟᱱᱟ᱾ ᱟᱫᱚ ᱚᱱᱟ ᱠᱟᱨᱚᱱ ᱛᱮ ᱚᱠᱟ ᱫᱚ ᱥᱤᱠᱪᱷᱟ ᱢᱚᱱᱛᱨᱤ ᱚᱠᱟ ᱫᱚᱭ ᱛᱟᱦᱮᱸ ᱠᱟᱱ ᱨᱟᱢᱫᱟᱥ ᱥᱚᱨᱮᱱ, ᱚᱱᱟ ᱵᱟᱠᱷᱨᱟ ᱱᱚᱜᱼᱚᱭ ᱩᱯᱪᱩᱱᱟᱣ ᱦᱩᱭᱩᱜ ᱠᱟᱱᱟ, ᱩᱱᱤ ᱵᱚᱸᱜᱟ ᱛᱟᱞᱟᱭᱮᱱᱟ᱾ ᱟᱨ ᱱᱤᱭᱟᱹ ᱢᱟᱲᱟᱝ ᱨᱮ, ᱱᱤᱭᱟᱹ ᱞᱟᱦᱟ ᱨᱮ ᱚᱠᱟ ᱫᱚ ᱟᱨᱦᱚᱸᱭ ᱛᱟᱦᱮᱸ ᱠᱟᱱ ᱥᱤᱠᱪᱷᱟ ᱢᱚᱱᱛᱨᱤ ᱡᱚᱜᱚᱨᱱᱟᱛᱷ ᱢᱟᱹᱡᱷᱤ, ᱩᱱᱤ ᱦᱚᱸᱭ ᱵᱚᱸᱜᱟ ᱛᱟᱞᱟᱭᱮᱱᱟ᱾ ᱟᱫᱚ ᱩᱱᱤ ᱢᱮᱱᱮᱫ ᱛᱟᱦᱮᱱᱟ, ᱠᱟᱹᱦᱤ ᱱᱟ ᱠᱟᱹᱦᱤ ᱱᱚᱣᱟ ᱱᱚᱜᱼᱚᱭ ᱥᱤᱠᱪᱷᱟ ᱵᱤᱵᱷᱟᱜᱽ ᱵᱟᱠᱚ ᱠᱮᱴᱮᱡ ᱮᱫᱟ, ᱚᱱᱟᱛᱮ ᱱᱚᱣᱟ ᱥᱤᱠᱪᱷᱟ ᱢᱚᱱᱛᱨᱤ ᱫᱚᱠᱚ ᱜᱚᱡ ᱦᱚᱨᱟᱜ ᱠᱟᱱᱟ᱾ ᱛᱚᱵᱮ ᱱᱚᱣᱟ ᱨᱮ ᱟᱢ ᱪᱮᱫ ᱮᱢ ᱢᱮᱱ ᱠᱮᱭᱟ? ᱵᱚᱞᱮ ᱦᱩᱫᱤᱥ ᱨᱮᱱᱟᱜ ᱠᱟᱛᱷᱟ ᱠᱟᱱᱟ, ᱦᱳᱭ᱾ ᱵᱚᱞᱮ ᱱᱤᱛᱚᱜ ᱢᱤᱫ ᱜᱷᱟᱹᱲᱤ ᱞᱟᱹᱜᱤᱫ ᱦᱩᱫᱤᱥ ᱢᱮ, ᱵᱚᱞᱮ UPSC ᱛᱮᱭᱟᱨᱤ ᱠᱟᱫᱟ ᱥᱤᱞᱯᱷᱟᱱᱤᱭᱟ ᱛᱤᱨᱠᱤ, ᱛᱮᱦᱮᱧ ᱩᱱᱤ ᱪᱮᱫ ᱢᱚᱱᱛᱨᱤ ᱵᱮᱱᱟᱣ ᱠᱟᱫᱮᱭᱟ? ᱠᱨᱤᱥᱤ ᱢᱚᱱᱛᱨᱤ᱾ ᱨᱟᱢᱫᱟᱥ ᱛᱤᱱᱟᱹᱜ ᱯᱟᱲᱦᱟᱜ ᱤᱭᱟᱹ ᱛᱟᱦᱮᱸ ᱠᱟᱱᱟ? ᱟᱴᱷᱣᱟ ᱯᱟᱥ ᱤᱭᱟᱹ ᱛᱟᱦᱮᱸ ᱠᱟᱱᱟ, ᱩᱱᱤ ᱵᱮᱱᱟᱣ ᱠᱟᱫᱮᱭᱟ ᱥᱤᱠᱪᱷᱟ ᱢᱚᱱᱛᱨᱤ᱾ ᱟᱫᱚ ᱦᱚᱲ ᱫᱚᱢ ᱧᱮᱞ ᱠᱚᱣᱟ, ᱚᱠᱚᱭᱴᱟᱜ ᱦᱚᱲ ᱚᱠᱟ ᱡᱟᱭᱜᱟ ᱨᱮ ᱥᱩᱴᱩᱜᱼᱟ, ᱚᱠᱟᱴᱟᱜ ᱞᱮᱵᱮᱞ ᱨᱮᱱ ᱦᱚᱲ ᱠᱟᱱᱟᱭ᱾ ᱟᱢ ᱫᱚ ᱢᱤᱫᱴᱮᱱ ᱜᱩᱛᱤ ᱠᱚᱲᱟᱢ ᱧᱮᱞᱮᱭᱟ, ᱩᱱᱤ ᱫᱚ ᱮᱠᱮᱱ ᱠᱷᱟᱴᱩᱣᱟᱹ ᱜᱮ ᱫᱟᱲᱮᱭᱟᱜᱼᱟ, ᱟᱨ ᱩᱱᱤ ᱠᱚᱞᱮᱡᱽ ᱛᱮᱢ ᱠᱩᱞ ᱠᱟᱭᱟ, ᱩᱱᱤ ᱯᱟᱲᱦᱟᱣ ᱫᱟᱲᱮᱭᱟᱜᱼᱟᱭ? ᱟᱫᱚ ᱱᱚᱜᱼᱚ ᱱᱚᱣᱟ ᱠᱚ ᱡᱤᱱᱤᱥ ᱠᱟᱱᱟ, ᱵᱚᱞᱮ ᱢᱤᱢᱤᱫ ᱦᱚᱲ ᱧᱮᱞᱮᱢ, ᱩᱱᱤᱭᱟᱜ ᱞᱮᱵᱮᱞ ᱧᱮᱞ ᱛᱟᱭ ᱢᱮ, ᱵᱚᱞᱮ ᱚᱠᱟ ᱞᱮᱠ ᱦᱚᱲ ᱠᱟᱱᱟᱭ᱾ ᱟᱫᱚ ᱱᱩᱠᱩ ᱠᱚᱫᱚ ᱠᱷᱟᱹᱞᱤᱢ ᱧᱮᱞ ᱞᱮᱠᱷᱟᱱ ᱢᱤᱫ ᱜᱷᱟᱹᱲᱤ ᱞᱟᱹᱜᱤᱫ ᱵᱚᱞᱮ ᱪᱚᱴᱠᱟ ᱠᱟᱠᱚ ᱠᱟᱱᱟ ᱠᱚ᱾ ᱟᱵᱚᱨᱮᱱ ᱱᱚᱝᱠᱟ ᱚᱱᱠᱟ MP, MLA ᱢᱮᱱᱟᱜ ᱠᱚᱣᱟ, ᱡᱟᱦᱟᱸᱭ ᱫᱚ ᱢᱮᱴᱨᱤᱠ ᱵᱟᱠᱚ ᱯᱟᱥ ᱠᱟᱫᱟ, ᱡᱟᱦᱟᱸᱭ ᱫᱚ ᱤᱱᱴᱟᱨ ᱵᱟᱠᱚ ᱯᱟᱥ ᱠᱟᱫᱟ, ᱡᱟᱦᱟᱸᱭ ᱫᱚ ᱢᱚᱡᱽ ᱛᱮ ᱚᱱᱟ ᱨᱮᱱᱟᱜ ᱡᱟᱱᱠᱟᱨᱤ ᱵᱟᱹᱱᱩᱜ ᱛᱟᱠᱚᱣᱟ, ᱩᱱᱠᱩ ᱢᱚᱱᱛᱨᱤ ᱯᱚᱫᱽ ᱨᱮ ᱢᱮᱱᱟᱜ ᱠᱚᱣᱟ᱾ ᱟᱫᱚ ᱤᱧ ᱫᱚᱧ ᱢᱮᱱᱟ ᱵᱚᱞᱮ ᱛᱤᱱᱟᱹᱜ MP, MLA ᱠᱚ ᱵᱟᱪᱷᱟᱜ ᱠᱟᱱᱟ, ᱠᱚᱢ ᱥᱮ ᱠᱚᱢ ᱩᱱᱠᱩᱣᱟᱜ ᱦᱚᱸᱛᱚ ᱧᱮᱞ ᱛᱟᱠᱚ ᱢᱮ, ᱚᱠᱟ ᱞᱮᱵᱮᱞ ᱨᱮᱱ ᱦᱚᱲ ᱠᱟᱱᱟᱭ ᱵᱟᱝ ᱠᱟᱱᱟᱭ, ᱛᱤᱱᱟᱹᱜ ᱜᱟᱱ ᱚᱞ ᱯᱟᱲᱦᱟᱣ ᱠᱟᱫᱟᱭ ᱵᱟᱭ ᱯᱟᱲᱦᱟᱣ ᱠᱟᱫᱟ᱾ ᱛᱤᱦᱤᱧ ᱧᱮᱞ ᱠᱚᱢ ᱢᱟᱢᱩᱞᱤ ᱜᱷᱟᱴᱥᱤᱞᱟ ᱨᱮ ᱡᱟᱦᱟᱸᱭ ᱜᱤᱧ ᱞᱟᱹᱭ ᱢᱟ, ᱤᱧ ᱫᱚ ᱵᱚᱞᱮ ᱚᱠᱚᱭ ᱯᱟᱨᱴᱤ ᱨᱮᱱ ᱦᱚᱲ ᱦᱚᱸᱧ ᱵᱟᱝ ᱠᱟᱱᱟ, ᱛᱤᱦᱤᱧ ᱵᱤᱡᱮᱯᱤ ᱨᱮᱱ ᱧᱮᱞ ᱠᱤᱱ ᱢᱮ, ᱥᱮ ᱡᱮᱮᱢᱮᱢ ᱨᱮᱱ ᱜᱮ ᱧᱮᱞ ᱠᱤᱱ ᱢᱮ, ᱥᱮ ᱟᱞᱜᱮ ᱮᱴᱟᱜ ᱨᱮᱱ ᱧᱮᱞ ᱠᱚᱢ, ᱢᱚᱡᱽ ᱛᱮ ᱥᱯᱤᱪ ᱵᱟᱹᱠᱤᱱ ᱮᱢ ᱫᱟᱲᱮᱭᱟᱜᱼᱟ᱾ ᱱᱤᱛᱚᱜ ᱡᱟᱦᱟᱸ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ ᱜᱮᱭᱟ᱾ ᱟᱫᱚ ᱛᱮ ᱚᱱᱠᱟᱱ ᱦᱚᱲ ᱵᱤᱫᱷᱟᱭᱚᱠ ᱠᱚ ᱵᱮᱱᱟᱜᱼᱟ, ᱩᱱᱠᱩ ᱠᱚ ᱵᱤᱫᱷᱟᱭᱚᱠ ᱵᱮᱱᱟᱣ ᱠᱟᱛᱮ ᱩᱱᱠᱩ ᱢᱚᱱᱛᱨᱤ ᱵᱮᱱᱟᱣ ᱮᱭᱟ, ᱟᱫᱚ ᱪᱤᱠᱟᱛᱮ ᱥᱤᱠᱥᱟ ᱥᱛᱚᱨ ᱨᱮ ᱰᱮᱵᱷᱞᱚᱯ ᱦᱩᱭᱩᱜᱼᱟ? ᱟᱢ ᱜᱮ ᱞᱟᱹᱭ ᱢᱮ, ᱦᱩᱫᱤᱥ ᱨᱮᱱᱟᱜ ᱠᱟᱛᱷᱟ ᱠᱟᱱᱟ᱾ ᱴᱷᱤᱠ ᱜᱮᱭᱟ, ᱟᱹᱰᱤ ᱢᱚᱡᱽ᱾ ᱱᱚᱜᱼᱚᱭ ᱧᱩᱛᱩᱢ ᱞᱟᱹᱭ ᱞᱮᱠᱷᱟᱱ? ᱠᱚᱢᱚᱞ ᱢᱩᱨᱢᱩ᱾ ᱠᱚᱢᱚᱞ ᱢᱩᱨᱢᱩ, ᱚᱠᱟ ᱫᱚ ᱠᱚᱞᱮᱡᱽ ᱨᱮᱱ, ᱚᱠᱟ ᱫᱚ ᱪᱷᱟᱛᱨᱚ ᱱᱮᱛᱟ ᱠᱟᱱᱟᱭ, ᱱᱩᱭ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱟᱫᱚ ᱱᱩᱭᱟᱜ ᱠᱟᱛᱷᱟ ᱟᱸᱡᱚᱢ ᱠᱟᱛᱮ ᱟᱯᱮ ᱥᱟᱱᱟᱢ ᱫᱤᱥᱚᱢ ᱨᱮᱱ ᱦᱚᱲ, ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱥᱟᱶᱛᱮ ᱞᱟᱭᱤᱠ ᱥᱮᱭᱟᱨ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱮ ᱱᱤᱱᱟᱹᱜ ᱦᱟᱹᱨᱤᱡ ᱜᱮ᱾ ᱢᱟ ᱛᱮᱦᱮᱧ ᱫᱚ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾